ᱦᱮᱸ, ᱥᱟᱹᱜᱩᱱ ᱠᱚᱜᱼᱟ᱾ ᱦᱮᱸ, ᱥᱟᱹᱜᱩᱱ ᱠᱚᱜᱼᱟ᱾ ᱚᱠᱟ ᱠᱷᱚᱡ ᱪᱚᱢ ᱯᱷᱳᱱ ᱞᱮᱫᱟ ᱵᱟᱹᱧ? ᱟᱨᱮ, ᱵᱟᱱᱟᱨᱚᱥ ᱠᱷᱚᱱ ᱞᱤᱧ ᱯᱷᱳᱱᱮᱜᱼᱟ᱾ ᱟᱹᱞᱤᱧ ᱢᱤᱫᱴᱟᱝ ᱠᱟᱛᱷᱟ ᱞᱤᱧ ᱠᱩᱞᱤ ᱡᱚᱝ ᱠᱟᱱ ᱛᱟᱦᱮᱸᱫ᱾ ᱦᱮᱸ, ᱱᱤᱛᱚᱜ ᱤᱧ ᱫᱤᱥᱟᱹ ᱠᱮᱫᱟ᱾ ᱜᱚᱞᱯᱚ ᱫᱚ᱾ ᱟᱫᱚ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱢᱮᱱᱟᱜ ᱞᱮᱭᱟ ᱡᱚᱛᱚ ᱜᱮ᱾ ᱦᱮᱸ᱾ ᱛᱮᱦᱮᱧ ᱢᱟ ᱧᱩᱛᱟᱹᱛ ᱟᱠᱟᱫ, ᱠᱩᱦᱲᱟᱹ ᱧᱩᱛᱟᱹᱛ ᱟᱠᱟᱫ ᱱᱚᱛᱮ᱾ ᱦᱮᱸ, ᱱᱚᱛᱮ ᱦᱚᱸ ᱫᱚᱢᱮ ᱠᱩᱦᱲᱟᱹ ᱧᱩᱛᱟᱹᱛ᱾ ᱦᱮᱸ᱾ ᱢᱟᱱᱮ ᱜᱩᱡᱩᱜ ᱰᱟᱦᱟᱨ ᱢᱟᱱᱮ ᱵᱮᱱᱟᱣ ᱫᱟᱭ ᱟᱨ ᱪᱮᱫ ᱪᱟᱸᱫᱚ ᱵᱚᱸᱜᱟ᱾ ᱜᱩᱡᱩᱜ ᱰᱟᱦᱟᱨ ᱠᱚᱫᱚ ᱵᱟᱭ ᱵᱮᱱᱟᱣᱟ ᱱᱚᱣᱟ᱾ ᱟᱵᱚ᱾ ᱦᱮᱸ᱾ ᱤᱭᱟᱹ ᱛᱚ ᱞᱚ ᱪᱟᱵᱟᱜ ᱠᱟᱱᱟ ᱠᱚ ᱟᱢᱮᱨᱤᱠᱟ ᱠᱚ᱾ ᱦᱮᱸ? ᱠᱮᱞᱤᱯᱷᱳᱨᱱᱤᱭᱟ, ᱟᱢᱮᱨᱤᱠᱟ, ᱞᱚᱥ ᱮᱧᱡᱮᱞᱥ, ᱠᱮᱞᱤᱯᱷᱳᱨᱱᱤᱭᱟ ᱠᱚᱫᱚ ᱞᱚ ᱪᱟᱵᱟᱜ ᱠᱟᱱᱟ ᱠᱚ ᱡᱚᱛᱚ᱾ ᱦᱮᱸ, ᱦᱮᱸ᱾ ᱦᱮᱸ᱾ ᱪᱮᱫ ᱠᱚ ᱞᱟᱹᱭᱟ, ᱞᱚᱠᱠᱷᱚ ᱯᱟᱯᱮ ᱪᱚᱠᱠᱷᱩ ᱯᱷᱚᱴᱮ, ᱦᱟᱡᱟᱨ ᱯᱟᱯᱮ ᱜᱷᱚᱨ ᱯᱩᱲᱮ, ᱥᱮ ᱪᱮᱫ ᱞᱮᱠᱟ ᱠᱚ ᱞᱟᱹᱭᱟ? ᱦᱮᱸ᱾ ᱟᱨ ᱦᱟᱡᱟᱨ ᱦᱟᱡᱟᱨ ᱠᱚ ᱯᱟᱯ ᱟᱠᱟᱫᱟ, ᱚᱱᱟᱛᱮ ᱚᱲᱟᱜ ᱨᱚᱜ ᱠᱟᱱᱟ᱾ ᱟᱹᱞᱤᱧ ᱢᱮᱱᱮᱫᱼᱟ ᱥᱮ, ᱠᱟᱛᱷᱟ ᱞᱤᱧ ᱢᱤᱫᱴᱟᱝ ᱞᱤᱧ ᱜᱚᱞᱯᱚᱭᱟ ᱢᱮᱱᱛᱮ᱾ ᱦᱮᱸ ᱛᱚ ᱢᱟ᱾ ᱱᱚᱜᱼᱚᱭ ᱡᱮ ᱟᱵᱚ ᱵᱷᱟᱸᱰᱟᱱᱚᱜᱼᱟ᱾ ᱦᱮᱸ, ᱦᱮᱸ᱾ ᱵᱷᱟᱸᱰᱟᱱ ᱪᱟᱵᱟ ᱠᱟᱛᱮ ᱩᱱᱠᱩ ᱡᱮ ᱵᱷᱟᱸᱰᱟᱱ ᱠᱤᱱ ᱵᱚᱸᱫᱟ, ᱩᱱᱠᱤᱱ ᱫᱚ ᱩᱱᱠᱤᱱ ᱪᱮᱫ ᱠᱤᱱ ᱤᱫᱤᱭᱟ ᱫᱟᱱ ᱫᱩᱠᱷᱱᱟᱹ ᱨᱮ? ᱚᱠᱚᱭ ᱪᱮᱫ ᱠᱤᱱ ᱤᱫᱤᱭᱟ? ᱱᱩᱠᱤᱱ ᱚᱠᱚᱭ ᱡᱮ ᱵᱷᱟᱸᱰᱟᱱ ᱵᱚ ᱩᱢ ᱪᱟᱵᱟᱜᱼᱟ, ᱡᱮᱭᱥᱮ ᱩᱢ ᱠᱟᱛᱮ ᱜᱷᱟᱴ ᱠᱚᱠᱤᱱ ᱵᱮᱱᱟᱣᱟ, ᱵᱚᱦᱚᱭᱚ ᱡᱩᱞᱩᱯ ᱠᱚᱠᱤᱱ ᱠᱟᱹᱢᱤᱭᱟ᱾ ᱦᱮᱸ, ᱦᱮᱸ, ᱦᱮᱸ᱾ ᱩᱱᱠᱤᱱ ᱢᱟ ᱟᱵᱚ ᱥᱟᱱᱛᱟᱲ ᱜᱮᱵᱚ ᱫᱚᱦᱚᱭᱮᱫ ᱠᱤᱱᱟ, ᱵᱟᱨ ᱠᱚ ᱡᱩᱞᱩᱯ ᱠᱤᱱ᱾ ᱦᱮᱸ᱾ ᱦᱳᱭ, ᱩᱱᱠᱤᱱ ᱜᱷᱟᱴ ᱠᱷᱚᱱ ᱢᱟᱠᱤᱱ, ᱩᱱᱠᱤᱱ ᱢᱟ ᱠᱤᱱ ᱦᱚᱭᱚ ᱡᱩᱞᱩᱯ ᱠᱚᱠᱤᱱ ᱵᱮᱱᱟᱣᱟ, ᱜᱷᱟᱴ ᱠᱚᱠᱤᱱ ᱵᱮᱱᱟᱣᱟ ᱩᱱᱠᱤᱱ ᱜᱮ ᱦᱟᱸᱜ᱾ ᱚ, ᱩᱱᱠᱩ ᱫᱚ ᱚᱱᱮ ᱤᱭᱟᱹ ᱤᱫᱤᱭᱟᱠᱚ, ᱥᱟᱨᱡᱚᱢ ᱥᱟᱠᱟᱢ ᱨᱮ ᱱᱟᱲᱠᱟ ᱦᱟᱥᱟ᱾ ᱚᱱᱟ ᱢᱟᱠᱚ ᱤᱫᱤ ᱜᱮ, ᱚᱱᱟ ᱢᱟᱧ ᱵᱟᱰᱟᱭᱮᱫ ᱜᱮᱭᱟ, ᱚᱱᱟ ᱢᱟᱧ ᱵᱟᱰᱟᱭᱮᱫ ᱜᱮᱭᱟ᱾ ᱞᱮᱠᱤᱱ ᱚᱱᱮ ᱚᱠᱟ ᱦᱤᱞᱳᱜ ᱵᱚᱸᱫ ᱟᱹᱠᱤᱱ ᱵᱷᱟᱸᱰᱟᱹᱨᱤ, ᱴᱷᱚᱯ ᱟᱹᱠᱤᱱ, ᱴᱷᱚᱯ ᱟᱹᱠᱤᱱ᱾ ᱚᱠᱟ ᱦᱤᱞᱳᱜ ᱨᱮᱱᱟᱜ ᱠᱟᱛᱷᱟᱢ ᱞᱟᱹᱭᱫᱟ? ᱛᱮᱦᱮᱧ ᱡᱮᱭᱥᱮ ᱟᱵᱚ ᱵᱚᱱ ᱵᱷᱟᱸᱰᱟᱱ ᱵᱚ ᱩᱢᱩᱜ ᱞᱟᱹᱜᱤᱫ, ᱛᱮᱦᱮᱧ ᱜᱷᱟᱴ ᱠᱮᱜᱼᱟ ᱵᱚᱱ, ᱫᱚᱥᱟᱨ ᱦᱤᱞᱳᱜ ᱦᱟᱸᱜ ᱵᱚᱱ ᱚᱱᱟ ᱵᱚᱸᱜᱟ ᱵᱩᱨᱩ ᱠᱚᱵᱚᱱ ᱤᱭᱟᱹ ᱥᱟᱹᱛ ᱪᱟᱵᱟ ᱠᱟᱛᱮ, ᱵᱷᱚᱡᱤ ᱵᱷᱟᱛ ᱠᱟᱛᱮ ᱚᱱᱮ ᱦᱟᱸᱜ ᱵᱚ ᱵᱚᱱᱫ ᱫᱚ᱾ ᱦᱮᱸ᱾ ᱩᱱᱠᱤᱱ ᱦᱟᱸᱜ ᱵᱚ ᱵᱤᱫᱟᱹᱭ ᱠᱤᱱᱟ ᱥᱮ, ᱚᱠᱚᱭ ᱠᱤᱱ ᱦᱩᱭᱟᱹ ᱡᱩᱞᱩᱯ ᱵᱚᱱᱟ᱾ ᱚ, ᱩᱱᱠᱩ ᱞᱟᱹᱯᱤᱛ ᱵᱚᱭᱦᱟ? ᱦᱳᱭ, ᱱᱟᱹᱯᱤᱛ ᱵᱚᱭᱦᱟ ᱠᱚ, ᱦᱳᱭ, ᱚᱱᱟᱜᱮ ᱢᱮᱱ᱾ ᱚ᱾ ᱦᱮᱸ, ᱩᱱᱠᱩ ᱫᱚ ᱪᱮᱫ? ᱩᱱᱠᱩᱣᱟᱜ ᱡᱟᱜᱮ ᱯᱟᱣᱱᱟ ᱛᱟᱠᱚ᱾ ᱦᱳᱭ, ᱯᱟᱣᱱᱟ ᱜᱮ, ᱚᱱᱟᱜᱮ ᱟᱹᱵᱤᱱ ᱫᱚᱵᱤᱱ ᱚᱞ ᱵᱟᱲᱟ ᱟᱠᱟᱫ, ᱚᱱᱟᱛᱮ ᱦᱟᱸᱜ ᱞᱤᱧ ᱠᱩᱠᱞᱤ ᱠᱟᱱᱟ᱾ ᱛᱤᱱᱟᱹᱜ ᱠᱚ ᱤᱫᱤᱭᱟ, ᱟᱵᱚ ᱦᱟᱱᱛᱮ ᱱᱟᱛᱮ, ᱚᱱᱟ ᱢᱟ ᱢᱤᱫᱴᱟᱝ ᱨᱟᱭ ᱜᱮ ᱥᱟᱱᱛᱟᱲ ᱨᱮᱭᱟᱜ ᱢᱟ ᱢᱮᱱᱟᱜᱼᱟ᱾ ᱢᱟᱱᱮ ᱱᱩᱠᱩ ᱡᱟᱦᱟᱸᱭ ᱡᱩᱞᱩᱯ ᱵᱚᱱᱟ ᱠᱚ, ᱩᱱᱠᱩ ᱠᱚᱫᱚ ᱪᱮᱫ ᱞᱮᱠᱟ? ᱢᱟᱱᱮ ᱟᱠᱚᱣᱟᱜ ᱡᱟᱦᱟᱸ ᱞᱮᱠᱟ ᱯᱟᱣᱱᱟ ᱠᱟᱱᱟ, ᱵᱤᱵᱷᱤᱱᱱᱚ ᱟᱛᱳ ᱨᱮ ᱵᱤᱵᱷᱤᱱᱱᱚ ᱨᱚᱠᱚᱢ ᱵᱷᱟᱵ ᱛᱮᱠᱚ ᱵᱟᱥ ᱠᱟᱜ ᱠᱚᱣᱟ᱾ ᱚᱱᱠᱟ᱾ ᱦᱳᱭ, ᱚᱱᱟ ᱫᱚᱠᱚ ᱵᱷᱟᱜᱟ ᱠᱟᱜ ᱠᱚᱜᱮ ᱟᱞᱟᱜᱽ ᱟᱞᱟᱜᱽ, ᱚᱱᱟ ᱢᱟᱧ ᱵᱟᱰᱟᱭ ᱜᱮ᱾ ᱦᱮᱸ, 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 ᱦᱮᱸ᱾ ᱚᱱᱟ ᱢᱟ ᱵᱤᱵᱷᱤᱱᱱᱚ ᱟᱛᱳ ᱨᱮ ᱵᱤᱵᱷᱤᱱᱱᱚ ᱠᱚ ᱥᱟᱵ ᱟᱠᱟᱫ ᱠᱚᱣᱟ ᱱᱟᱹᱯᱤᱛ, ᱦᱚᱭᱚ ᱡᱩᱞᱩᱯ ᱠᱚ ᱢᱟ ᱟᱵᱚ ᱢᱟ ᱵᱚ ᱫᱚᱦᱚ ᱟᱠᱟᱫ ᱠᱚᱜᱮ ᱟᱞᱟᱜᱽ ᱟᱞᱟᱜᱽ᱾ ᱟᱫᱚ ᱚᱱᱟ ᱫᱚ ᱦᱟᱸᱜ ᱰᱤᱴᱮᱞᱥ ᱪᱮᱫ ᱞᱮᱠᱟᱧ ᱞᱟᱹᱭᱟᱢᱟ ᱜᱚᱢᱠᱮ, ᱚᱱᱟ ᱫᱚ ᱚᱱᱮ ᱚᱱᱠᱟ ᱜᱮ ᱪᱟᱞᱟᱜ ᱠᱟᱱᱟ᱾ ᱵᱤᱵᱷᱤᱱᱱᱚ ᱟᱹᱛᱩ ᱨᱮᱜᱮᱧ ᱫᱟᱬᱟ ᱠᱟᱛᱮᱫ ᱛᱚ ᱢᱟᱹᱡᱷᱤ ᱵᱟᱵᱟ ᱠᱚᱴᱷᱮᱱ ᱠᱩᱞᱤ ᱠᱩᱯᱩᱞᱤᱧ ᱦᱟᱛᱟᱣᱮᱫ ᱜᱮᱭᱟ᱾ ᱦᱮᱸ᱾ ᱢᱟᱱᱮ ᱡᱚᱛᱚ ᱦᱚᱲᱟᱜ ᱢᱤᱫ ᱟᱹᱨᱤ ᱫᱚ ᱵᱟᱹᱱᱩᱜᱼᱟ᱾ ᱦᱮᱸ᱾ ᱟᱫᱚ ᱚᱱᱟᱜᱮ ᱢᱤᱫ ᱟᱹᱨᱤ ᱫᱚ ᱵᱟᱹᱱᱩᱜ ᱟᱱᱟ᱾ ᱦᱮᱸ, ᱢᱤᱫ ᱟᱹᱨᱤ ᱫᱚ ᱵᱟᱹᱱᱩᱜᱼᱟ᱾ ᱟᱫᱚ ᱚᱱᱟ ᱤᱧ ᱫᱚ ᱛᱩᱢᱟᱹᱞ ᱤᱫᱟᱹᱧ ᱤᱧ ᱫᱚ᱾ ᱦᱮᱸ, ᱦᱮᱸ᱾ ᱛᱩᱢᱟᱹᱞ ᱤᱫᱟᱹᱧ, ᱡᱚᱛᱚ ᱢᱟᱹᱡᱷᱤ ᱵᱟᱵᱟ ᱠᱚᱴᱷᱮᱱ ᱤᱧ ᱪᱟᱞᱟᱜ ᱠᱟᱱᱟ᱾ ᱟᱨ ᱪᱟᱞᱟᱣ ᱠᱟᱛᱮ ᱫᱮᱠᱷᱤ ᱩᱱᱠᱩ ᱪᱮᱫ ᱠᱚᱠᱚ ᱢᱮᱱᱫᱟ, ᱛᱚᱵᱮ ᱚᱱᱮ ᱚᱱᱟᱜᱮ ᱢᱤᱫ ᱫᱚ ᱵᱟᱹᱧ ᱧᱮᱞᱮᱫ ᱛᱟᱠᱚᱣᱟ᱾ ᱵᱩᱡᱽ ᱫᱟᱢ? ᱵᱟᱝ, ᱟᱹᱞᱤᱧ ᱜᱤᱫᱽᱨᱟᱹ ᱨᱮᱞᱤᱧ ᱧᱮᱞ ᱞᱮᱜᱼᱟ ᱢᱤᱫ ᱫᱮᱠᱷᱟ᱾ ᱦᱮᱸ᱾ ᱡᱮᱭᱥᱮ ᱟᱹᱞᱤᱧ ᱦᱩᱰᱤᱧ ᱞᱮ ᱤᱱᱟᱹ, ᱢᱟᱱᱮ, ᱦᱳᱭ, ᱦᱩᱰᱤᱧ ᱧᱚᱜ ᱨᱮᱜᱮᱞᱤᱧ ᱧᱮᱞ ᱞᱮᱫ ᱠᱚᱣᱟ᱾ ᱟᱫᱚ ᱚᱱᱮ ᱢᱤᱫ ᱦᱚᱲ ᱠᱚ ᱵᱷᱟᱸᱰᱟᱱ ᱠᱮᱫᱮᱭᱟ ᱟᱞᱮ ᱚᱱᱟ ᱴᱚᱞᱟ ᱨᱮ᱾ ᱦᱮᱸ᱾ ᱟᱫᱚ ᱩᱱᱤ ᱠᱚ ᱵᱟᱵᱲᱮ ᱵᱤᱥᱴᱩᱢ ᱠᱚ ᱡᱚᱛᱚ ᱠᱚ ᱵᱮᱱᱟᱣ ᱠᱚᱣᱟ ᱠᱚ, ᱵᱩᱡᱷᱟᱹᱣ, ᱡᱚᱢ ᱫᱟᱠᱟ ᱠᱚ ᱮᱢᱟ ᱠᱚᱣᱟ ᱟᱨ ᱩᱱᱤ ᱦᱚᱭᱚ ᱡᱩᱞᱩᱯ ᱠᱚᱣᱟ ᱠᱚ ᱱᱟᱹᱯᱤᱛ ᱦᱟᱲᱟᱢ᱾ ᱦᱮᱸ, ᱦᱮᱸ, ᱩᱱᱠᱤᱱ ᱠᱚ ᱥᱩᱱᱩᱢ ᱚᱡᱚᱜ ᱠᱤᱱᱟ ᱠᱚ, ᱚᱡᱚᱜ ᱠᱤᱱᱟ ᱠᱚ, ᱞᱩᱜᱽᱲᱤ ᱠᱚ, ᱫᱟᱠᱟ ᱠᱚᱠᱚ ᱯᱚᱴᱚᱢ ᱟᱹᱠᱤᱱᱟ᱾ ᱦᱮᱸ, ᱦᱮᱸ, ᱦᱮᱸ᱾ ᱦᱟᱺᱰᱤ ᱠᱚ, ᱡᱮᱭᱥᱮ ᱚᱠᱟ ᱠᱚ ᱦᱟᱸᱜ᱾ ᱦᱮᱸ, ᱦᱮᱸ᱾ ᱦᱳᱭ, ᱪᱟᱣᱞᱮ ᱠᱚ, ᱦᱩᱲᱩ ᱠᱚ, ᱟᱫᱚ ᱚᱱᱟ ᱠᱚᱜᱮ ᱟᱫᱚᱧ ᱢᱮᱱᱮᱫᱼᱟ, ᱯᱟᱪᱮ ᱟᱹᱵᱤᱱ ᱵᱤᱱ ᱚᱞ ᱫᱚᱦᱚ ᱟᱠᱟᱫ ᱚᱱᱟ᱾ ᱟᱫᱚ ᱡᱮᱭᱥᱮ 2 ᱟᱸᱡᱽᱞᱮ ᱜᱟᱱ ᱪᱟᱣᱞᱮ ᱠᱚ ᱮᱢᱟᱭᱟ, ᱟᱹᱲᱩ ᱠᱚᱠᱚ ᱮᱢᱟᱭᱟ, ᱥᱟᱥᱟᱝ ᱠᱚᱠᱚ ᱮᱢᱟᱭᱟ᱾ ᱦᱮᱸ, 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 ᱦᱮᱸ᱾ ᱟᱨ ᱩᱱᱠᱤᱱ ᱡᱩᱫᱤ ᱦᱟᱲᱟᱢ ᱵᱩᱲᱦᱤ ᱠᱟᱱᱟ ᱠᱤᱱ, ᱦᱮᱡ ᱟᱠᱟᱱᱟ ᱠᱤᱱ, ᱛᱟᱦᱚᱞᱮ ᱫᱚ ᱞᱩᱜᱽᱲᱤ ᱠᱤᱱ ᱤᱫᱤᱭᱟ ᱢᱤᱢᱤᱫᱴᱟᱹ᱾ ᱚᱱᱟ ᱢᱟᱧ ᱧᱮᱞ ᱟᱠᱟᱫ ᱠᱚᱜᱮᱭᱟ᱾ ᱦᱚᱨᱚᱜ ᱠᱟᱛᱮ ᱠᱚ ᱵᱷᱮᱡᱟ ᱠᱤᱱᱟ᱾ ᱦᱮᱸ, ᱦᱮᱸ᱾ ᱵᱤᱫᱟᱹᱭ ᱠᱤᱱᱟ ᱠᱚ ᱯᱮᱲᱟ᱾ ᱦᱮᱸ, ᱦᱮᱸ᱾ ᱚᱱᱟ ᱥᱟᱶᱛᱮ ᱯᱮᱲᱟ ᱦᱚᱸᱠᱚ ᱵᱤᱫᱟᱹᱭᱚᱜᱼᱟ ᱟᱫᱚ᱾ ᱦᱮᱸ, ᱦᱮᱸ, ᱦᱮᱸ᱾ ᱟᱫᱚ ᱚᱱᱟ ᱜᱮᱞᱤᱧ ᱢᱮᱱᱮᱫᱼᱟ, ᱫᱟᱱ ᱯᱩᱱ ᱟᱯᱮ ᱥᱮᱫ ᱪᱮᱫ ᱠᱚ ᱮᱢᱟ ᱠᱚᱣᱟ, ᱟᱞᱮ ᱥᱮᱫ ᱪᱮᱫ ᱠᱚ ᱮᱢᱟ ᱠᱚᱣᱟ, ᱚᱱᱟ ᱨᱮ ᱟᱹᱵᱤᱱ ᱵᱤᱱ ᱚᱞ ᱵᱟᱲᱟ ᱟᱠᱟᱫ ᱛᱚ, ᱚᱱᱟᱛᱮ ᱟᱹᱞᱤᱧ ᱠᱩᱠᱞᱤ ᱠᱟᱱᱟ ᱚᱱᱟ ᱫᱚᱞᱤᱧ᱾ ᱚᱱᱠᱟ ᱜᱮᱠᱚ ᱮᱢ ᱵᱟᱲᱟ ᱟᱠᱚᱣᱟ᱾ ᱢᱟᱱᱮ ᱡᱚᱛᱚ ᱠᱷᱮᱛᱨᱮ ᱨᱮᱫᱚ, ᱦᱮᱸ, ᱡᱚᱛᱚ ᱠᱷᱮᱛᱨᱮ ᱨᱮᱫᱚ ᱞᱩᱜᱽᱲᱤ ᱞᱟᱯᱚ ᱵᱟᱝ ᱵᱟᱝ᱾ ᱡᱩᱫᱤ ᱩᱱᱠᱩ ᱞᱟᱹᱯᱤᱛ ᱵᱚᱭᱦᱟ ᱠᱚᱫᱚ ᱚᱸᱰᱮ ᱫᱚ ᱯᱚᱭᱥᱟ ᱠᱚᱠᱚ ᱨᱚᱦᱚᱲ ᱛᱮᱜᱮ ᱠᱚ ᱮᱢ ᱵᱟᱲᱟ ᱟᱠᱚᱣᱟ ᱟᱫᱷᱮᱠ ᱡᱟᱭᱜᱟ ᱨᱮᱫᱚ᱾ ᱦᱮᱸ᱾ ᱦᱳᱭ, ᱚᱠᱚᱭ ᱚᱠᱟ ᱞᱮᱠᱟ ᱵᱟᱭ ᱠᱤᱨᱤᱧ ᱞᱮᱜᱼᱟ, ᱢᱮᱱᱠᱷᱟᱱ ᱫᱚ ᱯᱩᱭᱥᱟᱹ ᱠᱚ ᱮᱢᱟ ᱠᱚᱣᱟ, ᱚᱱᱟ ᱢᱟ᱾ ᱦᱮᱸ, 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 ᱦᱮᱸ᱾ ᱟᱫᱚ ᱚᱱᱟ ᱫᱚ ᱚᱱᱠᱟ ᱵᱟᱝ, ᱦᱮᱸ? ᱦᱮᱸ, ᱫᱮᱥ ᱜᱚᱱᱮ ᱵᱮᱥ, ᱨᱟᱡᱟ ᱜᱚᱱᱮ ᱯᱚᱨᱡᱟ ᱪᱟᱞᱟᱜ ᱠᱟᱱᱟ᱾ ᱦᱮᱸ᱾ ᱦᱮᱸ, ᱟᱫᱚ ᱱᱚᱣᱟᱴᱟᱜ ᱱᱟᱢᱵᱟᱨ ᱫᱚ ᱥᱮᱵᱷ ᱵᱟᱹᱱᱩᱜᱼᱟ ᱛᱚ, ᱤᱧ ᱫᱚ ᱚᱠᱟ ᱠᱷᱚᱱ? ᱦᱮᱸ, ᱦᱮᱸ᱾ ᱵᱟᱝᱟ, ᱱᱚᱣᱟ ᱜᱮ ᱛᱮᱜᱮᱧ ᱯᱷᱳᱱ ᱵᱟᱲᱟ ᱟᱠᱟᱫ ᱫᱚ ᱢᱟᱲᱟᱝ ᱦᱚᱸ᱾ ᱦᱮᱸ, ᱱᱚᱣᱟ ᱫᱚ ᱛᱟᱦᱞᱮ ᱥᱮᱵᱷ ᱵᱟᱹᱱᱩᱜ ᱫᱚ᱾ ᱥᱮᱵᱷ ᱵᱟᱹᱵᱤᱱ ᱥᱮᱵᱷ ᱟᱠᱟᱫ, ᱚᱱᱟ ᱜᱮ ᱠᱟᱛᱷᱟᱧ ᱢᱮᱱᱮᱫᱼᱟ᱾ ᱦᱮᱸ, ᱦᱮᱸ, ᱦᱮᱸ᱾ ᱦᱮᱸ᱾ ᱟᱨ ᱢᱤᱫᱴᱟᱝ ᱦᱚᱸ ᱢᱮᱱᱟᱜᱼᱟ, ᱱᱚᱣᱟ ᱦᱚᱸ ᱢᱮᱱᱟᱜᱼᱟ, ᱵᱟᱱᱟᱨ ᱜᱮ ᱢᱮᱱᱟᱜᱼᱟ᱾ ᱚ, ᱛᱟᱦᱞᱮ ᱦᱟᱱᱟᱴᱟᱜ ᱫᱚ ᱥᱮᱵᱷ ᱢᱮᱱᱟᱜᱼᱟ, ᱱᱚᱣᱟ ᱫᱚ ᱥᱮᱵᱷ ᱵᱟᱹᱱᱩᱜᱼᱟ᱾ ᱦᱮᱸ? ᱦᱟᱱᱟᱴᱟᱜ ᱚᱠᱟᱴᱟᱜ ᱪᱚᱝ ᱥᱮᱵᱷ ᱢᱮᱱᱟᱜᱼᱟ, ᱱᱚᱣᱟᱴᱟᱜ ᱫᱚ ᱥᱮᱵᱷ ᱵᱟᱹᱱᱩᱜᱼᱟ᱾ ᱟᱫᱚ ᱞᱤᱧ ᱞᱟᱹᱭᱫᱟ ᱚᱠᱟ ᱦᱳᱭ, ᱚᱱᱟ ᱫᱚ 82 ᱢᱮᱱᱟᱜᱼᱟ ᱦᱟᱸᱜ, ᱧᱮᱞ ᱵᱤᱱ ᱞᱟᱥᱴ ᱨᱮ᱾ ᱚ᱾ ᱦᱳᱭ, 95 ᱟᱨ 60 ᱢᱮᱱᱟᱜᱼᱟ, 44 ᱢᱮᱱᱟᱜᱼᱟ, ᱞᱟᱥᱴ ᱨᱮ 80᱾ ᱚ᱾ ᱦᱮᱸ, 82 ᱢᱮᱱᱟᱜᱼᱟ᱾ ᱚ᱾ ᱟᱫᱚ ᱢᱟᱱᱮ ᱱᱤᱛᱚᱜ ᱪᱮᱫ ᱮᱢ ᱞᱟᱹᱭᱟ? ᱮᱠᱷᱚᱱ ᱱᱚᱣᱟ ᱠᱚᱫᱚ, ᱚᱱᱟ ᱞᱮᱱᱟ ᱫᱮᱱᱟ ᱫᱚ ᱢᱤᱫ ᱫᱤᱱ ᱛᱮᱫᱚ ᱵᱟᱝ ᱦᱩᱭ ᱠᱟᱱᱟ᱾ ᱡᱮᱢᱚᱱ ᱡᱩᱫᱤ ᱵᱚᱱ ᱢᱮᱱᱟ, ᱯᱤᱞᱪᱩ ᱦᱟᱲᱟᱢ ᱯᱤᱞᱪᱩ ᱵᱩᱲᱦᱤ ᱴᱷᱮᱡ ᱫᱚ ᱢᱟ ᱠᱳᱱᱳ ᱞᱮᱱᱟ ᱫᱮᱱᱟ ᱜᱮ ᱵᱟᱝ ᱛᱟᱦᱮᱸ ᱞᱮᱱᱟ᱾ ᱩᱱᱠᱩ ᱡᱟᱦᱟᱸᱭ ᱠᱚ ᱤᱭᱟᱹ ᱠᱚ, ᱩᱱᱠᱩ ᱵᱟᱨᱚ ᱵᱮᱴᱟ ᱵᱟᱨᱚ ᱵᱤᱴᱤ ᱴᱷᱮᱱ ᱠᱚ, ᱚᱸᱰᱮ ᱠᱚ ᱡᱮ ᱪᱮᱫ ᱞᱮᱱᱟ ᱫᱮᱱᱟ ᱛᱟᱦᱮᱸ ᱞᱮᱱᱟ, ᱚᱱᱟ ᱠᱚᱦᱚᱸ ᱪᱤᱱᱛᱟᱹ ᱨᱮᱱᱟᱜ ᱵᱤᱥᱚᱭ ᱠᱟᱱ ᱜᱮᱭᱟ᱾ ᱦᱮᱸ, ᱩᱱ ᱚᱱᱮ ᱚᱱᱟ ᱜᱮ ᱠᱚ ᱜᱚᱝᱠᱮ, ᱵᱩᱡᱷᱟᱹᱣ ᱠᱮᱜᱼᱟ ᱵᱤᱱ? ᱟᱫᱚ ᱚᱱᱟ ᱜᱮ ᱟᱹᱰᱤ ᱜᱟᱱ ᱞᱤᱧ ᱩᱭᱦᱟᱹᱨ ᱵᱟᱲᱟ ᱠᱮᱜᱼᱟ᱾ ᱯᱟᱹᱦᱤᱞ ᱢᱟ ᱢᱟᱱᱮ ᱥᱤᱢ ᱢᱮᱨᱚᱢ ᱵᱟᱠᱚ ᱠᱚᱴᱮᱡ ᱠᱚ ᱨᱮᱦᱚᱸ ᱠᱚ ᱵᱷᱟᱸᱰᱟᱱ ᱞᱮᱱᱟ ᱠᱚ᱾ ᱦᱮᱸ, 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 ᱦᱮᱸ᱾ ᱦᱮᱸ? ᱦᱮᱸ᱾ ᱟᱫᱚ ᱢᱟᱜᱽ ᱥᱚᱲᱮ ᱨᱮᱫᱚ ᱢᱟᱜᱽ ᱫᱚᱯᱮ ᱵᱚᱸᱜᱟᱜ ᱠᱟᱱ ᱛᱟᱵᱚᱱ ᱫᱚ᱾ ᱦᱮᱸ, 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 ᱦᱮᱸ᱾ ᱚᱱᱛᱮ ᱫᱚ ᱢᱟᱜᱽ ᱠᱚ ᱵᱚᱸᱜᱟᱭᱟ ᱥᱮ ᱵᱟᱝᱟ? ᱵᱚᱸᱜᱟᱭ ᱜᱮᱭᱟ ᱠᱚ᱾ ᱱᱚᱜᱼᱚᱭ ᱛᱚ ᱦᱳᱭ, ᱥᱟᱠᱨᱟᱛ ᱵᱟᱥᱠᱮ, ᱢᱚᱠᱚᱨ ᱥᱚᱝᱠᱨᱟᱱᱛᱤ ᱵᱟᱥᱠᱮ᱾ ᱦᱮᱸ, ᱦᱮᱸ, ᱦᱮᱸ᱾ ᱟᱫᱚ ᱚᱱᱟ ᱫᱚ ᱢᱟᱜᱽ ᱫᱚ ᱪᱮᱫ ᱞᱮᱠᱟ? ᱚᱸᱰᱮ ᱫᱚ ᱥᱤᱢ ᱠᱚ ᱵᱚᱸᱜᱟᱭᱟ ᱥᱮ ᱚᱱᱟ ᱫᱚ ᱦᱟᱱᱟ ᱟᱱᱰᱟ ᱠᱚ ᱵᱚᱸᱜᱟᱭᱟ? ᱚᱱᱟ ᱤᱭᱟᱹ ᱨᱮᱠᱚ, ᱢᱟᱱᱮ ᱚᱱᱟ ᱠᱩᱞᱦᱤ ᱢᱩᱪᱟᱹᱫ ᱚᱱᱟ ᱜᱚᱰᱟ ᱠᱚᱨᱮ, ᱵᱟᱲᱜᱮ ᱠᱚᱨᱮ, ᱵᱩᱨᱩ ᱫᱷᱟᱨᱮ ᱦᱳᱭ, ᱠᱚᱨᱮ᱾ ᱮᱱᱛᱮ ᱚᱱᱟ ᱢᱟ ᱡᱟᱦᱟᱸ ᱨᱮᱜᱮ ᱵᱚ ᱵᱚᱸᱜᱟᱭᱟ, ᱚᱱᱟ ᱢᱟᱧ ᱵᱟᱰᱟᱭ ᱜᱮ, ᱜᱚᱰᱟ ᱠᱚᱨᱮ, ᱢᱩᱪᱟᱹᱫ ᱠᱚᱨᱮ ᱜᱮ᱾ ᱦᱮᱸ, ᱦᱮᱸ, ᱦᱮᱸ᱾ ᱟᱵᱚ ᱚᱱᱮ ᱚᱱᱟ ᱢᱟᱜᱽ ᱵᱚᱸᱜᱟ ᱵᱚᱱ ᱡᱮᱛᱮ ᱵᱮᱲᱟ ᱵᱚᱱ ᱮᱦᱚᱵᱮᱜᱼᱟ, ᱩᱱ ᱡᱚᱦᱚᱜ ᱫᱚ ᱥᱤᱢ ᱟᱱᱰᱟ ᱜᱮᱠᱚ ᱵᱚᱸᱜᱟᱭᱟ ᱥᱮ ᱪᱮᱫ ᱠᱚ ᱵᱚᱸᱜᱟᱭᱟ ᱚᱱᱟ ᱛᱟᱞᱟ? ᱩᱱᱠᱩ ᱥᱤᱢ ᱠᱚᱠᱚ ᱵᱚᱸᱜᱟ ᱠᱚᱣᱟ᱾ ᱥᱤᱢ ᱠᱚᱢᱟ ᱛᱟᱭᱚᱢ ᱛᱮ ᱦᱟᱸᱜ ᱵᱚ ᱵᱚᱸᱜᱟ ᱠᱚᱣᱟ, ᱯᱩᱭᱞᱩ ᱵᱚᱸᱜᱟ ᱨᱮᱢᱟ ᱟᱱᱰᱟ ᱜᱮᱵᱚ ᱫᱚᱦᱚᱭᱟ ᱥᱮ ᱠᱚ ᱪᱮᱫ ᱞᱮᱠᱟ ᱠᱚ ᱞᱟᱹᱭᱟ? ᱯᱩᱭᱞᱩ ᱵᱚᱸᱜᱟ ᱨᱮ? ᱟᱱᱰᱟ ᱵᱚ ᱫᱚᱦᱚᱭᱟ ᱥᱮ? ᱚ, ᱚᱱᱟ ᱫᱚ ᱟᱱᱰᱟ ᱫᱚ ᱦᱟᱱᱟ ᱤᱭᱟᱹ ᱥᱚᱢᱚᱭ, ᱦᱟᱱᱟ ᱫᱚ ᱦᱟᱱᱟ ᱜᱚᱴ ᱯᱩᱡᱟᱹ, ᱦᱟᱱᱟ ᱥᱚᱦᱨᱟᱭ᱾ ᱟᱞᱮ ᱥᱮᱫ ᱢᱟ ᱱᱚᱣᱟ ᱢᱟᱜᱽ ᱡᱚᱦᱚᱜ ᱠᱚ ᱮᱢᱟ ᱠᱚᱣᱟ᱾ ᱢᱟᱜᱽ ᱡᱚᱦᱚᱜ? ᱦᱳᱭ, ᱟᱞᱮ ᱥᱮᱫ ᱨᱮᱫᱚ ᱢᱟᱜᱽ ᱡᱚᱦᱚᱜ ᱜᱮᱠᱚ ᱮᱢᱟ, ᱜᱚᱴ ᱨᱮᱫᱚ ᱜᱚᱴ ᱵᱟᱠᱚ ᱯᱩᱡᱟᱹᱭᱟ ᱥᱮ ᱟᱞᱮ ᱥᱮᱫ ᱫᱚ᱾ ᱚ, ᱟᱞᱮ ᱫᱚ, ᱟᱨ ᱥᱟᱢᱱᱮ ᱠᱚᱨᱮ᱾ ᱟᱞᱮ ᱥᱮᱫ ᱫᱚ ᱚᱱᱟ ᱤᱭᱟᱹ, ᱚᱱᱟ ᱵᱤᱞᱤ ᱫᱚᱠᱚ ᱫᱚᱦᱚᱭᱟ ᱚᱱᱟ ᱜᱚᱴ ᱥᱤᱢ ᱡᱚᱢ ᱥᱚᱢᱚᱭ᱾ ᱜᱚᱴ ᱢᱟᱱᱮ ᱰᱟᱹᱝᱨᱤ, ᱜᱚᱴ ᱜᱷᱚᱲᱟ ᱡᱮᱢᱛᱤ ᱯᱩᱡᱟᱹ ᱦᱩᱭᱩᱜ ᱡᱚᱦᱚᱜ᱾ ᱯᱮᱲᱟ ᱵᱤᱞᱤ ᱞᱮᱵᱮᱫ ᱞᱮᱠᱷᱟᱱ ᱜᱮ ᱥᱚᱦᱨᱟᱭ ᱦᱩᱭ ᱜᱚᱫᱚᱜᱼᱟ᱾ ᱦᱳᱭ, ᱮᱱᱛᱮ ᱚᱱᱟ ᱢᱟᱧ ᱧᱮᱞᱮᱫᱼᱟ, ᱫᱤᱠᱩᱣᱟᱜ ᱢᱟᱦᱟᱛᱚ ᱠᱚᱣᱟᱜ ᱡᱟᱹᱥᱛᱤ ᱧᱮᱞ ᱟᱠᱟᱫᱼᱟ, ᱟᱵᱚ ᱥᱟᱱᱛᱟᱲ ᱫᱚ ᱦᱟᱸᱜ ᱟᱹᱰᱤ ᱠᱚᱢ ᱡᱟᱭᱜᱟ ᱡᱟᱭᱜᱟ ᱛᱮ ᱵᱟᱹᱧ ᱧᱮᱞ ᱟᱠᱟᱫ ᱤᱧ ᱦᱚᱸ᱾ ᱦᱮᱸ᱾ ᱵᱩᱡᱷᱟᱹᱣ? ᱚᱱᱟᱛᱤᱧ ᱠᱩᱠᱞᱤ ᱠᱟᱱᱟ᱾ ᱦᱮᱸ᱾ ᱦᱳᱭ᱾ ᱢᱟᱱᱮ ᱰᱟᱝᱨᱤ ᱵᱤᱞᱤ ᱞᱮᱵᱮᱫ ᱠᱮᱫ ᱥᱮ ᱥᱚᱦᱨᱟᱭ ᱵᱚᱞᱚ ᱜᱚᱫᱚᱜᱼᱟ᱾ ᱦᱳᱭ, ᱚᱱᱟ ᱫᱚ᱾ ᱟᱨ ᱚᱱᱟ ᱫᱚ ᱟᱞᱮ ᱫᱚ ᱢᱤᱢᱤᱫᱴᱟᱝ ᱫᱚ ᱚᱱᱮ ᱜᱚᱲᱟ ᱠᱚ ᱵᱚᱸᱜᱟᱭ ᱡᱚᱦᱚᱜ, ᱵᱟᱝᱟ, ᱢᱟᱜᱽ ᱠᱚ ᱵᱚᱸᱜᱟᱭ ᱡᱚᱦᱚᱜ ᱩᱱ ᱡᱚᱦᱚᱜ ᱵᱤᱞᱤ ᱠᱚ ᱫᱚᱦᱚᱭᱟ᱾ ᱦᱮᱸ᱾ ᱵᱤᱞᱤ ᱠᱚ ᱫᱚᱦᱚ ᱠᱟᱛᱮ ᱠᱚ ᱟᱫᱚ ᱰᱟᱹᱝᱨᱤ ᱠᱟᱰᱟ ᱠᱚ ᱩᱱᱠᱩ ᱡᱷᱟᱹᱱᱴᱤ ᱠᱚᱠᱚ ᱜᱚᱦᱚᱲ ᱦᱚᱪᱚ ᱠᱚᱣᱟ᱾ ᱟᱯᱮ ᱥᱮᱫ ᱫᱚ? ᱦᱳᱭ, ᱦᱚᱲ ᱠᱚ ᱵᱮᱱᱟᱣ ᱠᱚᱣᱟ ᱠᱚ, ᱠᱟᱰᱟ ᱠᱚ, ᱰᱟᱹᱝᱨᱤ ᱠᱚ, ᱤᱱᱟᱹ ᱦᱤᱞᱳᱜ ᱠᱷᱚᱱᱟᱜ ᱠᱚ ᱢᱟᱜᱽ ᱟᱠᱚ, ᱡᱷᱟᱹᱱᱴᱤ ᱠᱚ ᱥᱟᱜᱟᱲ ᱟᱠᱚ, ᱡᱚᱛᱚ ᱨᱚᱠᱚᱢ ᱟᱠᱚ᱾ ᱦᱮᱸ᱾ ᱟᱨ ᱠᱚ ᱠᱷᱟᱹᱲ ᱠᱚᱣᱟ ᱚᱲᱟᱜ᱾ ᱦᱮᱸ᱾ ᱦᱳᱭ᱾ ᱦᱮᱸ᱾ ᱦᱮᱸ, ᱚᱱᱟ ᱢᱟᱜᱽ ᱠᱚ ᱵᱚᱸᱜᱟᱭᱟ, ᱤᱱᱟᱹ ᱦᱤᱞᱳᱜ ᱠᱷᱚᱱᱟᱜ ᱥᱮ ᱚᱛ ᱠᱚᱵᱚ ᱢᱟᱜᱟ, ᱵᱚᱸᱜᱟᱭᱟᱵᱚ᱾ ᱦᱮᱸ᱾ ᱫᱟᱨᱮ ᱠᱚ, ᱵᱩᱡᱷᱟᱹᱣ? ᱦᱮᱸ᱾ ᱚᱱᱟ ᱦᱤᱥᱴᱨᱤ ᱫᱚ ᱟᱞᱮ ᱤᱧ ᱵᱟᱵᱟᱭ ᱢᱟᱹᱡᱷᱤ ᱦᱟᱲᱟᱢ ᱞᱮᱱ ᱛᱤᱧ ᱞᱟᱹᱭ ᱟᱹᱵᱤᱱ ᱠᱟᱱ ᱱᱚᱣᱟ ᱫᱚ᱾ ᱡᱟᱠ, ᱚᱱᱟ ᱟᱯᱮ ᱥᱮᱱᱟᱜ ᱦᱚᱸ ᱚᱱᱟ ᱠᱚᱧ ᱵᱟᱲᱟᱭᱮᱫᱟ᱾ ᱦᱮᱸ, ᱤᱧ ᱫᱚ ᱥᱩᱢᱟᱹᱠ ᱦᱚᱲ ᱛᱚ᱾ ᱦᱮᱸ᱾ ᱦᱮᱸ᱾ ᱟᱫᱚ ᱚᱱᱟᱜᱮ ᱠᱩᱠᱞᱤ ᱡᱚᱝ ᱠᱟᱱᱟ᱾ ᱟᱫᱚ ᱥᱚᱦᱨᱟᱭ ᱨᱮᱫᱚ ᱠᱚ ᱜᱚᱴ ᱠᱚ ᱵᱚᱸᱜᱟᱭᱟ, ᱟᱨᱚ ᱢᱟᱜᱽ ᱢᱚᱬᱮ ᱨᱮ ᱩᱱ ᱡᱚᱦᱚᱜ ᱚᱱᱟ ᱵᱤᱞᱤ ᱠᱚ ᱢᱮᱥᱟᱭᱟ, ᱟᱨᱚ ᱰᱟᱹᱝᱨᱤ ᱠᱚᱠᱚ ᱵᱮᱱᱟᱣ ᱠᱚᱛᱮ ᱠᱚ ᱥᱚᱦᱨᱟᱭ ᱵᱚᱸᱜᱟᱜᱼᱟ᱾ ᱦᱮᱸ᱾ ᱚᱱᱮ ᱚᱱᱟᱜᱮ ᱫᱚ ᱵᱟᱭ ᱢᱮᱲᱚᱜ ᱠᱟᱱᱟ, ᱚᱱᱟᱜᱮ ᱩᱭᱦᱟᱹᱨᱮᱜᱼᱟ᱾ ᱡᱚᱛᱚ ᱫᱤᱥᱚᱢ ᱨᱮᱱᱟᱜ ᱤᱧ ᱛᱩᱢᱟᱹᱞ ᱞᱮᱛᱟ ᱵᱚᱱ ᱜᱮᱭᱟ, ᱡᱚᱛᱚ ᱫᱤᱥᱚᱢ ᱨᱮᱱᱟᱜ ᱜᱮ᱾ ᱟᱪᱪᱷᱟ, ᱱᱚᱜᱼᱚ ᱱᱚᱝᱠᱟᱱ ᱟᱨ ᱢᱤᱫᱴᱮᱱ ᱫᱚ ᱵᱟᱹᱱᱩᱜᱼᱟ? ᱢᱮᱱᱟᱜᱼᱟ᱾ ᱛᱟᱦᱞᱮ ᱚᱱᱟᱴᱟᱜ ᱜᱮ ᱦᱟᱱᱟ ᱛᱟᱹᱞᱤᱧ ᱞᱟᱜᱟᱣ᱾ ᱢᱟᱱᱮ, ᱱᱚᱰᱮ ᱫᱚ ᱵᱟᱹᱱᱩᱜᱼᱟ᱾ ᱟᱞᱮ ᱦᱟᱸᱜ ᱚᱱᱛᱮ ᱜᱟᱯᱟ ᱦᱟᱸᱜ ᱠᱚ ᱵᱚᱸᱜᱟᱜᱼᱟ, ᱟᱫᱷᱟᱱ ᱫᱚ ᱥᱳᱢᱵᱟᱨ ᱠᱚ ᱵᱚᱸᱜᱟᱜᱼᱟ ᱚᱱᱛᱮ ᱫᱚ ᱵᱩᱨᱩ ᱫᱷᱟᱨᱮ ᱠᱚ ᱥᱮᱫ᱾ ᱩᱠᱩᱨ ᱵᱚᱱ ᱟᱹᱜᱩ? ᱚᱱᱟ ᱫᱚ ᱢᱤᱫᱴᱮᱡ ᱜᱮᱭᱟ? ᱢᱤᱫᱴᱮᱡ ᱜᱮᱭᱟ᱾ ᱚ᱾ ᱦᱮᱞᱳ᱾ ᱦᱮᱸ, ᱦᱮᱸ, ᱦᱮᱸ᱾ ᱟᱫᱚ ᱢᱟᱜᱽ ᱠᱚ ᱵᱚᱸᱜᱟᱭᱟ ᱦᱟᱸᱜ ᱜᱟᱯᱟ ᱢᱮᱭᱟᱝ ᱥᱳᱢᱵᱟᱨ ᱦᱤᱞᱳᱜ ᱠᱚ ᱢᱮᱱᱮᱫᱼᱟ᱾ ᱚ᱾ ᱦᱳᱭ᱾ ᱟᱞᱮ ᱥᱮᱫ ᱫᱚ ᱵᱚᱸᱜᱟᱭ ᱫᱟᱠᱚ᱾ ᱟᱞᱮ ᱟᱹᱛᱩ ᱠᱚᱨᱮ ᱦᱚᱸᱠᱚ ᱵᱚᱸᱜᱟᱭᱮᱱᱟ, ᱟᱹᱞᱤᱧ ᱦᱚᱸᱞᱤᱧ ᱵᱚᱸᱜᱟ ᱠᱮᱫᱟ ᱢᱟᱜᱽ ᱵᱚᱸᱜᱟ᱾ ᱢᱟᱜᱽ ᱵᱚᱸᱜᱟ ᱨᱮ ᱢᱟᱜᱽ ᱢᱟᱥ ᱪᱟᱵᱟᱜ ᱠᱟᱱᱟ, ᱟᱫᱚ ᱟᱹᱣᱨᱤ ᱪᱟᱵᱟ ᱩᱛᱟᱹᱨᱚᱜᱼᱟ ᱛᱚ᱾ ᱦᱮᱸ, ᱟᱫᱚ ᱱᱤᱛᱚᱜ ᱠᱷᱚᱱ ᱠᱚ ᱵᱚᱸᱜᱟ ᱠᱚ ᱫᱷᱩᱨᱟᱹᱜ ᱠᱟᱱᱟ, ᱢᱟᱱᱮ ᱨᱮᱱᱩ ᱟᱨ ᱪᱮᱫ᱾ ᱟᱫᱚ ᱯᱷᱟᱹᱜᱩᱱ ᱵᱚᱸᱜᱟ ᱦᱟᱸᱜ ᱯᱟᱲᱟᱣ ᱞᱮᱱᱠᱷᱟᱱ ᱫᱚ ᱦᱟᱸᱜ ᱱᱟᱣᱟ ᱥᱟᱞ ᱯᱟᱲᱟᱜᱼᱟ᱾ ᱱᱟᱭᱟ ᱥᱟᱞ ᱯᱟᱲᱟᱜᱼᱟ ᱱᱟᱦᱟᱜ᱾ ᱯᱷᱟᱹᱜᱩᱱ ᱵᱚᱸᱜᱟ ᱫᱚ ᱫᱟᱨᱮ ᱱᱟᱹᱲᱤ ᱦᱚᱸ ᱥᱟᱠᱟᱢ ᱥᱟᱜᱮᱱᱚᱜᱼᱟ᱾ ᱦᱮᱸ᱾ ᱢᱟᱜᱽ ᱢᱟᱥ ᱨᱮᱫᱚ ᱚᱱᱟ ᱫᱟᱨᱮ ᱱᱟᱹᱲᱤ ᱠᱚᱦᱚᱸ ᱥᱟᱠᱟᱢ ᱠᱚᱭ ᱢᱟᱜᱽ ᱢᱟᱥᱟ ᱟᱨ ᱪᱮᱫ᱾ ᱦᱮᱸ᱾ ᱟᱨ ᱡᱮ ᱯᱷᱟᱹᱜᱩᱱ ᱵᱚᱸᱜᱟ ᱯᱟᱲᱟᱣᱮᱱᱟ, ᱦᱮᱸ ᱥᱮ, ᱥᱮᱴᱮᱨᱮᱫ ᱫᱟᱭᱟ ᱜᱮ, ᱫᱟᱨᱮ ᱱᱟᱹᱲᱤ ᱞᱮᱜᱮ ᱞᱮᱜᱮ, ᱦᱮᱸ, ᱚᱱᱠᱟ ᱜᱮ᱾ ᱫᱟᱭᱟ ᱜᱮ ᱠᱩᱭᱞᱤ ᱪᱮᱬᱮᱢ ᱨᱟᱜᱟ ᱢᱟᱥᱮ, ᱧᱟᱨᱟ ᱧᱟᱨᱟ ᱥᱤᱥᱩ ᱢᱚᱱᱮ ᱡᱤᱣᱤ ᱫᱟᱨᱟ ᱦᱟᱨᱟ, ᱚᱱᱠᱟ ᱠᱚ ᱥᱮᱨᱮᱧᱟ᱾ ᱦᱳᱭ, ᱮᱱᱛᱮ ᱚᱱᱟ ᱢᱟ ᱚᱱᱟ ᱜᱮ᱾ ᱚᱱᱟ ᱫᱚᱠᱚ ᱢᱮᱱᱟ, ᱩᱞ ᱟᱢᱲᱟ ᱵᱤᱞᱤᱭᱮᱱ ᱞᱮᱠᱟ ᱵᱟᱝ? ᱦᱮᱸ, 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 ᱦᱮᱸ᱾ ᱵᱟᱝᱟ, ᱟᱫᱚ ᱩᱞ ᱟᱢᱲᱟ ᱵᱤᱞᱤᱜᱼᱟ, ᱯᱩᱥ ᱵᱚᱸᱜᱟ ᱛᱮ ᱵᱟᱦᱟᱜᱼᱟ᱾ ᱟᱢᱲᱟ ᱮᱱᱛᱮ ᱵᱟᱭ ᱵᱟᱞᱟᱜᱼᱟ᱾ ᱦᱚᱸ, ᱱᱚᱣᱟ ᱫᱚ ᱦᱮᱸ ᱪᱮᱫ᱾ ᱦᱮᱸ᱾ ᱦᱮᱸ᱾ ᱫᱚᱦᱚ ᱠᱟᱜ ᱵᱤᱱ᱾ ᱦᱳᱭ, ᱚᱱᱟ ᱜᱮᱞᱤᱧ ᱠᱩᱠᱞᱤ ᱡᱚᱝ ᱠᱟᱱ ᱛᱟᱦᱮᱱ, ᱟᱫᱚᱞᱤᱧ ᱢᱮᱱᱮᱫᱼᱟ, ᱦᱟᱯᱮ ᱥᱮ ᱪᱮᱫ ᱞᱮᱠᱟ ᱟᱹᱵᱤᱱ ᱵᱤᱱ ᱵᱟᱰᱟᱭ ᱟᱠᱟᱫ ᱥᱮ ᱚᱱᱟ ᱠᱚ᱾ ᱱᱚᱛᱮᱱᱟᱜ, ᱦᱮᱸ, ᱟᱫᱚ ᱟᱵᱚ ᱫᱚ ᱚᱱᱠᱟ ᱚᱱᱮ ᱞᱟᱡ ᱵᱟᱧᱪᱟᱣ ᱥᱟᱹᱨᱤ ᱫᱷᱚᱨᱚᱢ ᱵᱤᱵᱷᱤᱱᱱᱚ ᱡᱟᱭᱜᱟ ᱨᱮᱵᱚᱱ ᱪᱟᱞᱟᱣ ᱠᱟᱱᱟ ᱥᱮ, ᱟᱫᱚ ᱚᱸᱰᱮ ᱞᱮᱠᱟ ᱩᱱᱤ ᱡᱟᱦᱟᱸᱭᱮ ᱪᱟᱞᱟᱣ ᱟᱠᱟᱱ ᱫᱚ ᱯᱳᱭᱞᱳ ᱦᱟᱲᱟᱢ ᱦᱟᱯᱲᱟᱢ, ᱩᱱᱤ ᱟᱡ ᱚᱸᱰᱮ ᱟᱹᱨᱤ ᱟᱪᱟᱨᱚᱱ ᱮᱢᱟᱱ ᱠᱚᱭ ᱵᱮᱱᱟᱣ ᱟᱠᱟᱫᱼᱟ᱾ ᱦᱮᱸ᱾ ᱦᱮᱸ, ᱟᱫᱚ ᱛᱟᱦᱚᱞᱮ ᱚᱱᱟᱜᱮ ᱟᱫᱚ ᱩᱱᱤ ᱚᱸᱰᱮ ᱡᱟᱦᱟᱸᱭ ᱵᱮᱱᱟᱣ, ᱥᱟᱡᱟᱣ ᱥᱟᱢᱴᱟᱣ ᱠᱮᱫ ᱫᱚ, ᱟᱫᱚ ᱚᱱᱟᱜᱮ ᱚᱸᱰᱮ ᱫᱚ ᱟᱫᱚ ᱥᱛᱷᱤᱛᱤ ᱵᱚᱞᱚᱵᱚᱛ ᱮᱱᱟ᱾ ᱦᱮᱸ᱾ ᱟᱫᱚ ᱚᱱᱠᱟ ᱠᱟᱛᱮ ᱜᱮ ᱩᱱᱠᱩ 12 ᱨᱚᱠᱚᱢ ᱥᱟᱱᱛᱟᱲ ᱯᱷᱩᱴ ᱠᱚ 12 ᱨᱚᱠᱚᱢ ᱛᱮᱠᱚ ᱵᱷᱤᱱᱟᱹᱭᱮᱱᱟ ᱟᱨ ᱵᱷᱤᱱᱟᱹ ᱵᱷᱤᱱᱟᱹ ᱩᱱᱠᱩ ᱫᱚ ᱟᱹᱨᱤ ᱟᱪᱚᱨᱚᱱ ᱠᱚ ᱛᱮᱭᱟᱨ ᱡᱚᱝ ᱟᱱᱟ᱾ ᱟᱫᱚ ᱩᱱ ᱥᱚᱢᱚᱭ ᱫᱚ ᱱᱩᱭᱟᱜ ᱟᱹᱨᱤ ᱦᱟᱹᱱᱤ ᱛᱩᱞᱩᱡ ᱵᱟᱝ ᱢᱮᱥᱟᱜᱼᱟ, ᱦᱟᱹᱱᱤᱭᱟᱜ ᱟᱹᱨᱤ ᱱᱩᱭ ᱛᱩᱞᱩᱡ ᱵᱟᱝ ᱢᱮᱥᱟᱜᱼᱟ᱾ ᱦᱮᱸ, ᱮᱱᱠᱷᱟᱱ ᱫᱚ ᱮᱱ ᱨᱮᱦᱚᱸ ᱩᱱᱠᱩ ᱫᱚᱠᱚ ᱯᱤᱞᱪᱩ ᱵᱚᱝᱥᱚ ᱥᱟᱱᱛᱟᱲ ᱠᱟᱱᱟ ᱠᱚ᱾ ᱦᱳᱭ, ᱟᱫᱚ ᱚᱱᱟ ᱫᱚ ᱦᱮᱸ᱾ ᱟᱫᱚ ᱟᱞᱮ ᱦᱚᱸ ᱜᱟᱯᱟ ᱢᱮᱭᱟᱝ ᱠᱚ ᱵᱷᱟᱸᱰᱟᱱᱚᱜ ᱛᱟᱞᱮᱭᱟ ᱥᱮ ᱚᱲᱟᱜ ᱨᱮ᱾ ᱦᱮᱸ᱾ ᱟᱫᱚ ᱟᱹᱞᱤᱧᱤᱡ ᱫᱟᱫᱟ ᱦᱚᱸ ᱵᱷᱟᱸᱰᱟᱱᱮᱭᱟ ᱠᱚ, ᱟᱹᱞᱤᱧ ᱦᱚᱸ ᱵᱟᱹᱞᱤᱧ ᱪᱟᱞᱟᱣ ᱫᱟᱲᱮᱭᱟᱜ ᱠᱟᱱᱟ, ᱯᱩᱭᱥᱟᱹ ᱠᱚᱫᱚᱞᱤᱧ ᱵᱷᱮᱡᱟ ᱟᱠᱟᱫ ᱠᱚᱣᱟ, ᱵᱷᱟᱸᱰᱟᱱ ᱛᱚᱨᱟᱜ ᱯᱮ᱾ ᱟᱫᱚ ᱚᱱᱟᱜᱮ, ᱟᱫᱚ ᱦᱚᱭᱚ ᱡᱩᱞᱩᱯᱤ ᱪᱮᱫ ᱠᱚ ᱮᱢ ᱦᱩᱭᱩᱜᱼᱟ, ᱚᱱᱟᱜᱮ ᱦᱟᱸᱜ ᱱᱟᱹᱯᱤᱛ ᱦᱟᱲᱟᱢ᱾ ᱦᱮᱸ᱾ ᱦᱳᱭ, ᱚᱱᱟᱛᱮ ᱦᱟᱸᱜ ᱠᱩᱠᱞᱤ ᱠᱟᱱᱟ᱾ ᱦᱮᱸ᱾ ᱟᱫᱚ ᱩᱱᱤ ᱧᱩᱛᱩᱢ ᱛᱮ ᱪᱟᱵᱟᱜ ᱠᱟᱱᱟ ᱛᱚ ᱦᱟᱸᱜ ᱜᱟᱯᱟ, ᱟᱫᱚᱞᱤᱧ ᱢᱮᱱᱮᱫᱼᱟ, ᱚᱱᱟ ᱵᱚᱦᱚᱜ ᱠᱚ ᱡᱩᱞᱩᱯ ᱵᱟᱲᱟ ᱠᱟᱛᱮ ᱩᱱᱤ ᱜᱮᱞᱤᱧ ᱮᱢᱟᱭᱟ᱾ ᱦᱮᱸ᱾ ᱦᱳᱭ᱾ ᱦᱮᱸ, ᱞᱟᱹᱴᱩ ᱤᱭᱟᱹ ᱵᱮᱱᱟᱨ ᱫᱚ, ᱛᱟᱭᱚᱢ ᱨᱮᱱᱟᱜ ᱫᱚ? ᱦᱮᱸ᱾ ᱚᱱᱟ ᱫᱚ ᱦᱟᱸᱰᱮ ᱜᱮᱞᱤᱧ ᱫᱚᱦᱚ ᱠᱟᱜᱼᱟ᱾ ᱥᱚᱢᱚᱭ ᱜᱮᱛᱚ ᱵᱟᱭ ᱧᱟᱢᱚᱜ ᱠᱟᱱᱟ, ᱚᱠᱟ ᱥᱮᱫ ᱦᱚᱸ ᱚᱱᱠᱟ᱾ ᱦᱮᱸ, ᱟᱹᱞᱤᱧ ᱫᱚ ᱚᱱᱠᱟ ᱚᱱᱮ ᱡᱚᱠᱷᱚᱱ ᱜᱮ ᱠᱟᱹᱴᱤᱡ ᱪᱟᱞᱟᱝ ᱥᱩᱡᱳᱜᱽ ᱞᱤᱧ ᱧᱟᱢᱟ, ᱦᱮᱸ, ᱟᱫᱚ ᱠᱩᱢᱵᱽᱲᱩ ᱰᱟᱝᱨᱤ ᱞᱮᱠᱟ ᱫᱟᱹᱲ ᱵᱮᱱ᱾ ᱟᱨ ᱛᱮᱞᱠᱩᱯᱤ ᱱᱟᱹᱭ ᱫᱚ ᱚᱠᱟ ᱴᱷᱮᱱ ᱢᱮᱱᱟᱜᱼᱟ? ᱛᱮᱞᱠᱩᱯᱤ ᱱᱟᱹᱭ ᱜᱷᱟᱴ? ᱫᱟᱢᱳᱫᱚᱨ ᱜᱷᱟᱴ ᱚᱠᱟ ᱴᱷᱮᱡ ᱠᱚ ᱞᱟᱹᱭ ᱫᱟᱠᱚ, ᱛᱮᱞᱠᱩᱯᱤ ᱜᱷᱟᱴ᱾ ᱟᱹᱞᱤᱧ ᱦᱚᱸ ᱢᱮᱫ ᱛᱮᱫᱚ ᱟᱹᱣᱨᱤ ᱞᱤᱧ ᱧᱮᱞᱟ᱾ ᱛᱤᱱᱟᱹᱜ ᱡᱟᱭᱜᱟ ᱵᱤᱱ ᱫᱟᱬᱟᱱᱟ? ᱛᱟᱦᱞᱮ ᱚᱱᱟ ᱤᱭᱟᱹ ᱥᱚᱝᱥᱟᱨ ᱠᱚ ᱛᱮᱠ ᱵᱟᱲᱟ ᱠᱟᱛᱮ, ᱪᱟᱹᱠᱨᱤ ᱵᱟᱹᱠᱨᱤ ᱠᱚ ᱛᱮᱠ ᱵᱟᱲᱟ ᱠᱟᱛᱮ, ᱚᱱᱟ ᱠᱚᱜᱮ ᱯᱟᱸᱡᱟᱭ ᱦᱩᱭᱩᱜᱼᱟ, ᱛᱟᱦᱞᱮ ᱠᱷᱟᱡ ᱵᱤᱱ ᱧᱮᱞ ᱫᱟᱲᱮᱭᱟᱜᱼᱟ᱾ ᱦᱮᱸ᱾ ᱦᱳᱭ, ᱟᱫᱚ ᱚᱱᱟ ᱜᱮᱞᱤᱧ ᱢᱮᱱᱟ, ᱛᱮᱞᱠᱩᱯᱤ ᱱᱟᱹᱭ ᱜᱷᱟᱴ ᱚᱠᱟᱨᱮ ᱟᱵᱚ ᱠᱚ ᱵᱮᱱᱟᱣ ᱟᱠᱟᱫ ᱦᱟᱢᱮᱥᱟ ᱠᱮ ᱞᱤᱭᱮ᱾ ᱦᱮᱸ, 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 ᱦᱮᱸ᱾ ᱚᱸᱰᱮ ᱢᱟᱞᱤᱧ ᱵᱟᱲᱟᱭᱮᱫ ᱜᱮ, ᱨᱟᱡᱽ ᱨᱟᱯᱯᱟ ᱢᱟ ᱦᱟᱢᱮᱥᱟ ᱞᱟᱹᱜᱤᱫ ᱢᱮᱱᱟᱜᱼᱟ᱾ ᱦᱮᱸ, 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 ᱦᱮᱸ᱾ ᱚᱸᱰᱮ ᱢᱟ ᱦᱟᱢᱮᱥᱟ ᱢᱮᱱᱟᱜᱼᱟ ᱥᱮ, ᱚᱸᱰᱮ ᱫᱚ ᱢᱤᱫ ᱴᱷᱮᱱ ᱴᱷᱟᱹᱣᱠᱟᱹ ᱟᱠᱟᱱᱟ ᱚᱱᱟ ᱫᱚ᱾ ᱦᱮᱸ, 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 ᱦᱮᱸ᱾ ᱟᱨ ᱱᱚᱜᱼᱚ ᱱᱚᱣᱟ ᱛᱮᱞᱠᱩᱯᱤ ᱱᱟᱹᱭ ᱚᱠᱟ ᱨᱮᱠᱚ ᱧᱩᱛᱩᱢ ᱟᱠᱟᱫ, ᱚᱱᱟ ᱜᱮᱛᱚ ᱵᱟᱭ ᱞᱟᱹᱭᱚᱜ᱾ ᱵᱟᱭ ᱞᱟᱹᱭᱚᱜ ᱠᱟᱱᱟ᱾ ᱛᱮᱞᱠᱩᱯᱤ, ᱛᱮᱞ ᱢᱟᱱᱮ ᱛᱚ ᱥᱩᱱᱩᱢ᱾ ᱦᱳᱭ, ᱛᱮᱞ ᱢᱟᱱᱮ ᱥᱩᱱᱩᱢ ᱥᱟᱞᱟᱜ ᱵᱚ ᱢᱮᱥᱟᱭᱟ, ᱠᱩᱯᱤ ᱥᱟᱞᱟᱜ, ᱚᱱᱟ ᱛᱮ ᱵᱚ ᱫᱟᱱᱟ ᱚᱸᱰᱮ᱾ ᱛᱮᱞ ᱢᱟᱱᱮ ᱥᱩᱱᱩᱢ ᱟᱨ ᱠᱩᱯᱤ ᱢᱟᱱᱮ ᱫᱚ ᱪᱮᱫ? ᱚᱱᱟ ᱠᱩᱯᱤ ᱫᱚ ᱥᱟᱸᱵᱟᱣ ᱫᱚᱵᱚ ᱚᱱᱟ ᱨᱮ᱾ ᱤᱭᱟᱹ, ᱥᱩᱱᱩᱢ ᱠᱩᱯᱤ, ᱢᱟᱱᱮ ᱤᱭᱟᱹ, ᱩᱱᱠᱩ ᱥᱤᱢ ᱠᱚᱣᱟᱜ ᱥᱩᱱᱩᱢ ᱠᱩᱯᱤ᱾ ᱦᱳᱭ, ᱚᱱᱠᱟ ᱜᱮ ᱚᱱᱟ ᱠᱩᱯᱤ ᱠᱚᱜᱼᱟ ᱥᱮ ᱥᱩᱱᱩᱢ ᱫᱚ ᱚᱸᱰᱮ ᱜᱮ ᱥᱟᱸᱵᱟᱣ ᱠᱟᱜ ᱫᱚ ᱦᱟᱸᱜ᱾ ᱥᱩᱱᱩᱢ ᱠᱩᱯᱤ ᱠᱚ ᱢᱮᱛᱟᱜᱼᱟ᱾ ᱟᱫᱚ ᱚᱱᱟ ᱠᱩᱯᱤ ᱫᱚ ᱪᱮᱫ ᱠᱩᱯᱤ ᱠᱟᱱᱟ? ᱥᱮ ᱱᱚᱣᱟ ᱪᱟᱥᱵᱟᱥ ᱨᱮᱱᱟᱜ ᱠᱩᱯᱤ ᱠᱚ, ᱚᱱᱟ ᱜᱮ ᱟᱹᱞᱤᱧ ᱵᱟᱹᱞᱤᱧ ᱵᱩᱡᱽ ᱫᱟᱲᱮᱭᱟᱜ ᱠᱟᱱᱟ᱾ ᱦᱮᱸ, ᱵᱟᱝᱟ, ᱛᱮᱞᱠᱩᱯᱤ ᱱᱟᱹᱭ, ᱚᱱᱟ ᱠᱚ ᱢᱮᱛᱟᱜᱼᱟ ᱛᱮᱞᱠᱩᱯᱤ ᱱᱟᱹᱭ᱾ ᱟᱫᱚ ᱛᱮᱞᱠᱩᱯᱤ ᱱᱟᱹᱭ ᱜᱷᱟᱴ᱾ ᱟᱫᱚ ᱚᱱᱟ ᱛᱮᱞᱠᱩᱯᱤ ᱵᱟᱨᱱᱤ ᱜᱷᱟᱴ ᱠᱚ ᱞᱟᱹᱭᱫᱟ᱾ ᱦᱳᱭ, ᱵᱟᱨᱱᱤ ᱜᱷᱟᱴ, ᱵᱟᱥ, ᱚᱱᱟᱜᱮ᱾ ᱟᱫᱚ ᱢᱤᱢᱤᱫᱴᱟᱝ ᱫᱚ ᱚᱱᱠᱟ ᱠᱚ ᱧᱩᱛᱩᱢ ᱟᱠᱟᱫᱼᱟ ᱥᱮ ᱟᱵᱚ ᱦᱚᱸ᱾ ᱟᱫᱚ ᱚᱱᱟ ᱜᱮᱞᱤᱧ ᱥᱮᱸᱫᱽᱨᱟ ᱵᱟᱲᱟᱭᱮᱫ ᱛᱟᱦᱮᱸᱫ, ᱢᱤᱫ ᱴᱷᱮᱱ ᱠᱚ ᱞᱟᱹᱭᱮᱫ ᱛᱟᱦᱮᱸᱫ, ᱚᱱᱟ ᱢᱮᱱᱟᱜ ᱚᱠᱟᱨᱮ᱾ ᱦᱮᱸ᱾ ᱦᱳᱭ᱾ ᱤᱭᱟᱹ, ᱨᱳᱵᱳᱴ ᱞᱤᱧ ᱵᱮᱱᱟᱣᱮᱫ ᱠᱚᱣᱟ ᱡᱟᱶᱟᱭ᱾ ᱦᱮᱸ? ᱨᱳᱵᱳᱴ ᱥᱟᱹᱨᱤ ᱫᱷᱚᱨᱚᱢ ᱠᱚᱲᱟ᱾ ᱤᱭᱟᱹ ᱜᱚᱢᱠᱮ, ᱨᱳᱵᱳᱴ ᱥᱟᱹᱨᱤ ᱫᱷᱚᱨᱚᱢ ᱠᱚᱲᱟ ᱞᱤᱧ ᱵᱮᱱᱟᱣᱮᱫ ᱠᱚᱣᱟ, ᱵᱩᱡᱽ ᱫᱟᱵᱮᱱ? ᱦᱮᱸ, ᱵᱮᱱᱟᱣ ᱠᱚᱵᱤᱱ, ᱡᱚᱛᱚ ᱵᱮᱱᱟᱣ ᱠᱚ ᱛᱟᱵᱚᱱ ᱵᱤᱱ᱾ ᱤᱧ ᱚᱱᱟ ᱨᱳᱵᱳᱴ ᱨᱮᱱ ᱠᱩᱲᱤ ᱦᱚᱯᱚᱱ ᱠᱚ ᱵᱮᱱᱟᱣᱮᱫ ᱠᱚᱣᱟ ᱟᱨ ᱜᱤᱫᱽᱨᱟᱹ ᱠᱚ, ᱢᱟᱱᱮ, ᱟᱹᱜᱩᱭᱮᱫ ᱠᱚᱣᱟ ᱠᱚ᱾ ᱦᱮᱸ, ᱦᱮᱸ᱾ ᱦᱮᱸ, ᱟᱫᱚ ᱟᱹᱞᱤᱧ ᱥᱟᱹᱨᱤ ᱫᱷᱚᱨᱚᱢ ᱥᱟᱹᱨᱤ ᱠᱟᱹᱢᱤ ᱞᱟᱹᱜᱤᱫ ᱠᱚᱲᱟ ᱜᱮ ᱵᱟᱹᱞᱤᱧ ᱧᱟᱢᱮᱫ ᱠᱚᱣᱟ, ᱵᱩᱡᱽ ᱫᱟᱵᱮᱱ? ᱠᱩᱢᱵᱷ ᱢᱮᱞᱟ ᱱᱮᱦᱟᱞ ᱛᱩᱯᱩᱱ ᱵᱤᱱ ᱦᱤᱡᱩᱜᱼᱟ ᱮᱞᱟᱦᱟᱵᱟᱫ? ᱦᱮᱸ, ᱮᱞᱟᱦᱟᱵᱟᱫ? ᱦᱳᱭ᱾ ᱛᱤᱥ ᱪᱟᱞᱟᱜ ᱦᱩᱭᱩᱜᱼᱟ? 30 ᱛᱟᱹᱨᱤᱠᱷ᱾ ᱱᱚᱣᱟ ᱡᱟᱱᱩᱣᱟᱨᱤ ᱨᱮᱱᱟᱜ? ᱦᱳᱭ, ᱱᱚᱣᱟ 29 ᱛᱟᱹᱨᱤᱠᱷ ᱨᱮᱜᱮ᱾ ᱜᱮᱫ ᱛᱮ ᱵᱟᱹᱱᱩᱜ ᱛᱟᱵᱮᱱᱟ᱾ ᱦᱮᱞᱳ᱾ ᱟᱫᱚ ᱱᱚᱰᱮ 2 ᱛᱟᱹᱨᱤᱠᱷ ᱨᱮ ᱥᱟᱹᱨᱤ ᱫᱷᱚᱨᱚᱢ ᱥᱚᱵᱷᱟ ᱞᱤᱧ ᱫᱚᱦᱚ ᱟᱠᱟᱫᱼᱟ ᱱᱚᱰᱮ ᱯᱷᱮᱵᱽᱨᱩᱣᱟᱨᱤ ᱨᱮᱱᱟᱜ᱾ ᱚᱠᱟ ᱦᱤᱞᱳᱜ? ᱚᱱᱟ ᱯᱷᱮᱵᱽᱨᱩᱣᱟᱨᱤ ᱨᱮᱱᱟᱜ 2 ᱛᱟᱹᱨᱤᱠᱷ᱾ ᱦᱮᱸ? ᱯᱷᱮᱵᱽᱨᱩᱣᱟᱨᱤ ᱨᱮᱱᱟᱜ 2 ᱛᱟᱹᱨᱤᱠᱷ, ᱯᱷᱮᱵᱽᱨᱩᱣᱟᱨᱤ, ᱯᱷᱮᱵᱽᱨᱩᱣᱟᱨᱤ᱾ 10᱾ ᱯᱷᱮᱵᱽᱨᱩᱣᱟᱨᱤ 13 ᱛᱟᱹᱨᱤᱠᱷ ᱢᱟ ᱟᱨᱚ ᱠᱚ ᱚᱱᱟ ᱛᱤᱞᱠᱟᱹ ᱜᱩᱨᱩ ᱢᱟᱹᱡᱷᱤ ᱠᱚ ᱫᱚᱦᱚ ᱟᱠᱟᱫ ᱫᱚ᱾ ᱚᱱᱟ ᱫᱚ ᱥᱟᱫᱟᱱᱟᱜ ᱞᱟᱜᱟᱣ ᱵᱮᱱ᱾ ᱚᱱᱟ ᱫᱚ 13 ᱛᱟᱹᱨᱤᱠᱷ ᱨᱮ, ᱟᱹᱞᱤᱧ ᱫᱚ ᱱᱚᱰᱮ ᱫᱚ 2 ᱛᱟᱹᱨᱤᱠᱷ ᱨᱮ᱾ ᱚ ᱦᱚᱸ, 2 ᱛᱟᱹᱨᱤᱠᱷ ᱵᱤᱱ ᱫᱚᱦᱚ ᱟᱠᱟᱫᱟ᱾ ᱦᱮᱸ, ᱟᱫᱚ ᱚᱱᱟᱜᱮ ᱚᱱᱟ ᱠᱚᱲᱟ ᱠᱚ ᱵᱟᱝ, ᱥᱟᱱᱛᱟᱲ ᱠᱚᱲᱟ ᱜᱮ ᱵᱟᱹᱞᱤᱧ ᱧᱟᱢᱮᱫ ᱠᱚᱣᱟ᱾ ᱟᱫᱚ ᱚᱱᱟᱛᱮ ᱨᱳᱵᱚᱴ ᱥᱟᱹᱨᱤ ᱫᱷᱚᱨᱚᱢ ᱠᱚᱲᱟ ᱞᱤᱧ ᱵᱮᱱᱟᱣ ᱠᱚ ᱞᱟᱹᱜᱤᱫ, ᱵᱩᱡᱽ ᱫᱟᱵᱮᱱ? ᱨᱳᱵᱚᱴ ᱥᱟᱹᱨᱤ ᱫᱷᱚᱨᱚᱢ ᱠᱚᱲᱟ᱾ ᱜᱟᱹᱰᱤ ᱞᱤᱧ ᱥᱟᱡᱟᱣ ᱮᱫᱟ, ᱥᱟᱹᱨᱤ ᱫᱷᱚᱨᱚᱢ ᱥᱟᱜᱟᱲ ᱜᱟᱹᱰᱤ, ᱵᱩᱡᱽ ᱫᱟᱵᱮᱱ? ᱦᱮᱸ, ᱦᱮᱸ᱾ ᱦᱩᱲᱩ ᱥᱟᱜᱟᱲ ᱜᱟᱹᱰᱤ ᱠᱚᱫᱚ ᱪᱟᱵᱟ ᱟᱠᱟᱱᱟ, ᱥᱟᱦᱟᱱ ᱥᱟᱜᱟᱲ ᱜᱟᱹᱰᱤ ᱠᱚ, ᱥᱟᱜᱟᱲ ᱜᱟᱹᱰᱤ ᱠᱚ᱾ ᱱᱮᱛᱟᱨ ᱫᱚ ᱦᱟᱱᱮ ᱤᱧᱡᱤᱱ ᱜᱟᱹᱰᱤ ᱵᱟᱝ? ᱦᱮᱸ, ᱟᱫᱚ ᱟᱹᱞᱤᱧ ᱫᱚ ᱱᱤᱛᱚᱜ ᱫᱚ ᱚᱱᱟ ᱨᱳᱵᱚᱴ ᱥᱟᱹᱨᱤ ᱫᱷᱚᱨᱚᱢ ᱠᱚᱲᱟ ᱞᱤᱧ ᱵᱮᱱᱟᱣᱮᱫ ᱠᱚᱣᱟ ᱦᱟᱸᱜ, ᱵᱩᱡᱽ ᱫᱟᱵᱮᱱ? ᱦᱮᱸ, ᱦᱮᱸ, ᱦᱮᱸ᱾ ᱧᱟᱢ ᱜᱮ ᱵᱟᱠᱚ ᱧᱟᱢᱚᱜ ᱠᱟᱱᱟ᱾ ᱦᱮᱸ᱾ ᱦᱳᱭ, ᱟᱫᱚᱞᱤᱧ ᱢᱮᱱᱮᱫᱼᱟ, ᱟᱯᱮ ᱚᱱᱟᱞᱤᱧ ᱵᱤᱱᱛᱤ ᱡᱚᱝᱟᱜᱼᱟ, ᱟᱞᱮ ᱦᱚᱸ, ᱤᱧ ᱦᱚᱸ ᱚᱸᱰᱮ ᱫᱟᱫᱟ ᱛᱟᱠᱚ ᱵᱟᱠᱚ ᱞᱟᱹᱭ ᱫᱟᱲᱮᱭᱟᱜ ᱠᱟᱱᱟ ᱥᱮ, ᱟᱫᱚ ᱚᱱᱟ᱾ ᱦᱮᱸ᱾ ᱟᱫᱚ ᱵᱟᱝ, ᱟᱵᱮᱱ ᱫᱚ ᱥᱟᱹᱨᱤᱭᱟᱜ ᱜᱮᱵᱮᱱ ᱯᱟᱸᱡᱟᱭᱮᱫᱟ, ᱮᱲᱮᱭᱟᱜ ᱫᱚ ᱵᱟᱝ᱾ ᱧᱟᱢ ᱜᱮᱭᱟᱵᱮᱱ ᱠᱳᱱᱳ᱾ ᱵᱟᱝ, ᱱᱚᱣᱟ ᱫᱚ ᱵᱟᱝ, ᱢᱟᱲᱟᱝ ᱦᱟᱲᱟᱢ ᱠᱚ ᱵᱟᱠᱚ ᱚᱞ ᱫᱚᱦᱚ ᱟᱠᱟᱫ ᱛᱟᱵᱚᱱᱟ ᱥᱮ᱾ ᱦᱮᱸ, ᱛᱚ ᱵᱟᱠᱷᱟᱡ ᱫᱚ ᱟᱫᱚ ᱦᱟᱱᱛᱮᱜ ᱠᱟᱱᱟ, ᱱᱟᱛᱮᱜ ᱠᱟᱱᱟ᱾ ᱦᱳᱭ, ᱚᱱᱟ ᱢᱟᱱᱮ ᱛᱚᱞ ᱵᱟᱠᱚ ᱛᱚᱞ ᱫᱚᱦᱚᱭᱮᱫᱼᱟ, ᱚᱱᱟ ᱥᱚᱝᱠᱨᱤᱛ ᱵᱟᱠᱚ ᱵᱮᱱᱟᱣᱮᱫᱼᱟ᱾ ᱢᱤᱫᱴᱟᱝ ᱯᱟᱨᱜᱟᱱᱟ ᱦᱚᱞᱟ ᱢᱟᱦᱫᱮᱨ ᱥᱟᱨᱱᱟ ᱫᱷᱟᱨᱱᱟ ᱨᱮ ᱟᱞᱮ ᱚᱱᱟ ᱢᱚᱭᱩᱨᱵᱷᱚᱸᱡᱽ ᱨᱮᱠᱚ ᱵᱷᱟᱸᱰᱟᱱ ᱠᱷᱟᱹᱛᱤᱨ ᱛᱮ ᱱᱤᱛᱚᱜ ᱠᱚ ᱟᱴᱠᱟᱣ ᱟᱠᱟᱫᱮᱭᱟ, ᱡᱮᱞ ᱠᱚᱠᱚ ᱰᱟᱞᱟᱣ ᱟᱠᱟᱫ ᱠᱚᱣᱟ᱾ ᱡᱮᱞ ᱠᱚ ᱰᱟᱞᱟᱣ ᱟᱠᱟᱫ, ᱵᱷᱟᱸᱰᱟᱱ ᱪᱤᱠᱟᱹᱭᱮᱱᱟ? ᱵᱷᱟᱸᱰᱟᱱ ᱠᱚ ᱨᱩᱠᱟᱹᱣ ᱟᱠᱟᱫᱼᱟ᱾ ᱟᱫᱚ ᱪᱮᱫ ᱪᱤᱠᱟᱹ ᱠᱚ ᱨᱩᱠᱷᱟᱹᱣ ᱟᱠᱟᱫᱟ? ᱵᱷᱟᱸᱰᱟᱱ ᱫᱚ ᱵᱷᱟᱸᱰᱟᱱ ᱠᱚ ᱦᱩᱭᱩᱜᱼᱟ ᱥᱮ? ᱟᱫᱚ ᱩᱱᱠᱩ ᱦᱚᱸ ᱵᱷᱟᱸᱰᱟᱱ ᱦᱚᱸ ᱵᱟᱠᱚ ᱩᱢ ᱦᱚᱪᱚ ᱟᱠᱚ ᱠᱟᱱᱟ, ᱩᱱᱠᱩ ᱢᱟ ᱚᱱᱮ ᱢᱟᱱᱮ ᱦᱟᱺᱰᱤ ᱡᱟᱭᱜᱟ ᱠᱚ ᱞᱟᱜᱟᱣᱮᱫᱼᱟ, ᱚᱱᱟ ᱢᱟᱱᱮ ᱦᱟᱸᱜ ᱫᱟᱜ ᱛᱮᱠᱚ ᱵᱟᱫᱷᱟᱣᱮᱫᱼᱟ ᱥᱮ ᱵᱚᱸᱜᱟ ᱵᱩᱨᱩ ᱨᱮ᱾ ᱚ᱾ ᱚᱱᱟ ᱫᱟᱜ ᱜᱮ ᱦᱟᱸᱜ ᱠᱚ ᱵᱚᱫᱷᱟᱣᱮᱫ ᱠᱷᱟᱹᱛᱤᱨ ᱛᱮᱜᱮ ᱦᱟᱸᱜ ᱚᱱᱟ ᱫᱚ ᱮᱴᱠᱮᱴᱚᱬᱮ ᱫᱚ ᱩᱰᱩᱠᱚᱜ ᱠᱟᱱᱟ᱾ ᱚ᱾ ᱦᱳᱭ᱾ ᱚᱠᱚᱭ ᱠᱚ ᱠᱮᱥ ᱮᱱᱟ ᱟᱨ ᱚᱠᱚᱭ ᱫᱚ ᱠᱮᱥ ᱠᱚ ᱡᱚᱢ ᱠᱮᱫᱟ᱾ ᱟᱹᱞᱤᱧ ᱫᱚᱞᱤᱧ ᱵᱟᱲᱟᱭᱟ ᱠᱮᱥ ᱢᱟᱱᱮ ᱛᱚ ᱴᱟᱠᱟ᱾ ᱦᱮᱸ, ᱠᱮᱥ ᱡᱚᱢ ᱢᱟ ᱦᱚᱲ ᱫᱚ ᱤᱭᱟᱹ ᱜᱮ, ᱚᱠᱚᱭ ᱠᱚ ᱜᱚᱡ ᱟᱠᱟᱱᱟ ᱩᱱᱠᱩ ᱜᱮ ᱠᱮᱥ ᱫᱚᱠᱚ ᱡᱚᱢᱮᱜᱼᱟ᱾ ᱜᱚᱡ ᱠᱚ ᱜᱩᱡᱩᱜ ᱠᱟᱱᱟ, ᱠᱮᱥ ᱦᱚᱸᱠᱚ ᱡᱚᱢ ᱮᱫᱟ᱾ ᱦᱚᱸ, ᱚᱱᱟ ᱪᱤᱠᱟᱹᱭᱟ? ᱚ᱾ ᱦᱚᱸ᱾ ᱟᱪᱪᱷᱟ, ᱟᱪᱪᱷᱟ, ᱟᱪᱪᱷᱟ᱾ ᱟᱫᱚ ᱮᱴᱟᱜ ᱴᱚᱞᱟ ᱨᱤᱱᱤᱡ ᱢᱟᱹᱡᱷᱤ ᱪᱟᱞᱟᱣ ᱠᱟᱛᱮ ᱠᱟᱹᱢᱤ ᱟᱠᱚ ᱠᱟᱱ ᱫᱚ ᱦᱟᱸᱜ, ᱜᱚᱲᱚ ᱟᱠᱚ ᱠᱟᱱ ᱫᱚ ᱪᱮᱫᱟᱜ? ᱚ᱾ ᱠᱟᱛᱷᱟ ᱫᱚ ᱚᱱᱟ ᱠᱟᱱᱟ᱾ ᱚ᱾ ᱟᱫᱚ ᱮᱴᱟᱜ ᱴᱚᱞᱟ ᱨᱤᱱᱤᱡ ᱢᱟᱹᱡᱷᱤ ᱦᱟᱲᱟᱢ ᱟᱯᱮ ᱱᱚᱰᱮ ᱵᱟᱯᱮ ᱜᱚᱲᱚᱣᱟᱭ ᱠᱷᱟᱱ ᱢᱟ ᱮᱴᱟᱜ ᱴᱚᱞᱟ ᱨᱤᱱ ᱦᱚᱲ ᱢᱟᱭ ᱟᱹᱜᱩ ᱠᱚᱜᱮᱭᱟ᱾ ᱚᱵᱚᱥᱥᱳᱭ ᱜᱮ ᱮᱠᱫᱚᱢ, ᱚᱱᱟ ᱫᱚ ᱥᱟᱹᱨᱤ ᱫᱷᱚᱨᱚᱢ ᱥᱟᱹᱨᱤ ᱠᱟᱹᱢᱤ ᱠᱟᱱᱟ ᱥᱮ᱾ ᱩᱱᱤ ᱫᱚ ᱦᱳᱭ, ᱟᱫᱚ ᱚᱲᱟᱜ ᱨᱮ᱾ ᱫᱮᱠᱷᱚ ᱟᱹᱵᱤᱱ, ᱱᱚᱣᱟ ᱡᱩᱫᱤ ᱦᱟᱺᱰᱤ ᱥᱮᱭᱟ ᱟᱠᱟᱱᱟ, ᱦᱮᱸ᱾ ᱢᱤᱫᱴᱟᱝ ᱦᱚᱲᱮ ᱥᱮᱭᱟ ᱟᱠᱟᱱᱟ ᱟᱨ ᱩᱱᱤ ᱦᱚᱲ ᱥᱟᱞᱟᱜ ᱵᱤᱱ ᱜᱤᱛᱤᱡ ᱜᱮ ᱛᱮᱫᱚ ᱜᱟᱱᱚᱜᱼᱟ? ᱵᱟ᱾ ᱚᱱᱮ ᱚᱱᱟᱜᱮ, ᱩᱱᱤ ᱵᱟᱭ ᱪᱟᱹᱞᱩᱭᱮᱫᱼᱟ, ᱵᱟᱭ ᱪᱟᱹᱞᱩᱭᱮᱫᱼᱟ᱾ ᱚ, ᱟᱫᱚ ᱠᱚ ᱨᱤᱪᱟᱨᱡᱽ ᱠᱮᱫᱮᱭᱟ? ᱩᱱᱤ ᱠᱚ ᱨᱤᱪᱟᱨᱡᱽ ᱠᱮᱫᱮᱭᱟ, ᱚᱱᱮ ᱦᱟᱸᱜ ᱟᱠᱚ ᱡᱮᱞ ᱠᱟᱫᱮᱭᱟ, ᱡᱚᱛᱚ ᱯᱷᱮᱢᱤᱞᱤ ᱠᱚ ᱤᱫᱤ ᱟᱠᱟᱫ ᱠᱚᱛᱮ ᱠᱚ ᱡᱮᱞ ᱟᱠᱟᱫ ᱠᱚᱣᱟ᱾ ᱚ, ᱛᱟᱦᱞᱮ ᱥᱟᱹᱨᱤ ᱫᱷᱚᱨᱚᱢ ᱩᱛᱟᱹᱨ ᱜᱚᱫ ᱠᱟᱫᱮᱭᱟ ᱠᱚ? ᱥᱟᱹᱨᱤ ᱫᱷᱚᱨᱚᱢ ᱛᱮᱜᱮ ᱠᱚ ᱤᱫᱤ ᱠᱟᱫᱮ ᱛᱮ ᱦᱟᱸᱜ ᱠᱚ ᱫᱷᱚᱨᱚᱢ ᱢᱟᱢᱚ ᱚᱲᱟᱜ ᱨᱮᱠᱚ ᱡᱮᱞ ᱠᱚ ᱥᱟᱢᱵᱟᱣ ᱟᱠᱟᱫ ᱠᱚᱣᱟ᱾ ᱦᱮᱸ, ᱟᱫᱚ ᱡᱟᱠ, ᱚᱱᱟᱜᱮ ᱩᱱᱠᱩ ᱴᱷᱮᱱ ᱫᱚ ᱥᱟᱹᱨᱤ ᱫᱷᱚᱨᱚᱢ᱾ ᱚᱱᱮ ᱡᱮᱠᱚ ᱥᱟᱢᱵᱟᱣ ᱦᱚᱪᱚᱭᱮᱱ ᱫᱚ᱾ ᱵᱟᱝᱟ, ᱚᱱᱟ ᱠᱚ ᱢᱮᱱᱮᱫ ᱡᱩᱫᱤ, ᱦᱮᱸ, ᱢᱟᱱᱮ ᱢᱟᱹᱡᱷᱤ ᱠᱚᱣᱟᱜ ᱩᱱᱟᱹᱜ ᱡᱩᱫᱤ ᱯᱟᱣᱟᱨ ᱢᱮᱱᱟᱜᱼᱟ, ᱦᱮᱸ, ᱦᱮᱸ, ᱦᱮᱸ᱾ ᱛᱚ ᱟᱢᱨᱮᱱ ᱪੌᱠᱤᱫᱟᱨ ᱯᱩᱞᱤᱥ ᱠᱚᱫᱚ ᱠᱚ ᱚᱠᱟᱭᱮᱱ ᱛᱟᱢᱟ? ᱦᱮᱸ, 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 ᱦᱮᱸ᱾ ᱟᱢᱟᱜ ᱚᱲᱟᱜ ᱥᱩᱨ ᱠᱷᱚᱱᱟᱜ ᱟᱨ ᱡᱮᱦᱮᱞᱮ ᱤᱫᱤᱭᱮ ᱠᱟᱱᱟ ᱦᱚᱲ᱾ ᱦᱮᱸ, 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 ᱦᱮᱸ᱾ ᱦᱮᱸ, ᱩᱱ ᱡᱚᱦᱚᱜ ᱫᱚ ᱤᱫᱤ ᱦᱩᱭ ᱛᱟᱭᱚᱢ ᱛᱮᱢ ᱵᱷᱩᱜᱤᱜᱼᱟ᱾ ᱦᱮᱸ, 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 ᱦᱮᱸ᱾ ᱛᱚ ᱚᱱᱟ ᱫᱚ ᱢᱟᱲᱟᱝ ᱨᱮᱢ ᱫᱟᱨᱟᱢ ᱠᱚᱣᱟ ᱥᱮ᱾ ᱦᱮᱸ, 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 ᱦᱮᱸ᱾ ᱚᱱᱮ ᱚᱱᱟᱜᱮ᱾ ᱟᱫᱚ ᱟᱹᱰᱤ ᱠᱚ ᱵᱟᱜᱚ ᱠᱟᱱᱟ, ᱟᱫᱚᱧ ᱢᱮᱱᱮᱫᱼᱟ, ᱢᱟᱨᱚ ᱠᱟᱜ ᱯᱮ᱾ ᱢᱟᱱᱮ ᱥᱟᱹᱨᱤ ᱫᱷᱚᱨᱚᱢ ᱦᱚᱪᱚᱭᱮᱱᱟ ᱠᱚ᱾ ᱦᱮᱸ, ᱥᱟᱹᱨᱤ ᱫᱷᱚᱨᱚᱢ ᱨᱮᱭᱟᱜ ᱢᱟᱱᱮ ᱢᱟᱢᱚ ᱚᱲᱟᱜ ᱨᱮᱵᱚᱱ ᱥᱟᱹᱨᱤ ᱫᱷᱚᱨᱚᱢᱟ᱾ ᱚᱱᱟᱜᱮ, ᱱᱚᱜᱼᱚᱭ ᱡᱟᱦᱟᱸ ᱠᱚ ᱜᱷᱚᱴᱚᱱᱟ ᱜᱷᱚᱴᱟᱜ ᱠᱟᱱᱟ, ᱟᱹᱞᱤᱧ ᱫᱚ ᱚᱱᱟᱜᱮ ᱥᱟᱹᱨᱤ ᱫᱷᱚᱨᱚᱢ ᱞᱤᱧ ᱢᱮᱛᱟᱜ ᱠᱟᱱᱟ᱾ ᱟᱫᱚ ᱩᱱᱤ ᱥᱮᱸᱜᱮᱞ ᱚᱵᱷᱤᱡᱟᱱ ᱥᱟᱞᱠᱷᱟᱱ ᱤᱫᱤ ᱛᱮ ᱦᱟᱸᱜ ᱠᱚ ᱜᱟᱫᱟ ᱫᱚᱠᱚ ᱵᱤᱨᱳᱫᱷᱤ ᱠᱟᱱᱟ᱾ ᱚ, ᱢᱟᱱᱮ ᱥᱟᱹᱨᱤ ᱫᱷᱚᱨᱚᱢ ᱟᱠᱟᱫ ᱠᱚᱫᱚᱭ᱾ ᱦᱳᱭ, ᱥᱟᱹᱨᱤ ᱫᱷᱚᱨᱚᱢ ᱟᱠᱟᱫ ᱠᱚᱫᱚᱭ᱾ ᱦᱮᱸ, ᱦᱮᱸ, ᱦᱮᱸ᱾ ᱟᱨᱮ, ᱥᱟᱹᱨᱤ ᱫᱷᱚᱨᱚᱢ ᱛᱮᱫᱚ ᱥᱟᱹᱨᱤ ᱜᱮᱭᱟ, ᱟᱫᱚ ᱪᱤᱠᱟᱹ ᱠᱚᱣᱟ? ᱦᱚᱲ ᱫᱚ ᱚᱠᱟ ᱨᱮᱠᱚ ᱢᱟᱱᱟᱜ ᱠᱟᱱᱟ? ᱚᱠᱚᱭ ᱥᱮᱭᱟ ᱡᱤᱞ ᱡᱚᱢ ᱯᱟᱹᱨᱠᱟᱹᱣ ᱠᱟᱱᱟ, ᱩᱱᱤ ᱵᱟᱭ ᱵᱟᱹᱜᱤᱭᱟ᱾ ᱦᱮᱸ, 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 ᱦᱮᱸ᱾ ᱚᱱᱮ ᱵᱟᱠᱚ ᱢᱮᱱᱟ, ᱥᱚᱠᱚᱜ ᱨᱮ ᱰᱟᱸᱰᱟ᱾ ᱦᱮᱸ, ᱦᱮᱸ᱾ ᱟᱫᱚ ᱩᱱᱤ ᱫᱚ ᱥᱮ ᱚᱱᱮ ᱛᱚ ᱜᱚᱡ ᱞᱮᱱᱠᱷᱟᱱ ᱫᱚ ᱢᱚᱪᱟ ᱨᱮᱠᱚ ᱥᱮᱸᱜᱮᱞ ᱟᱠᱚ ᱜᱮᱭᱟ ᱥᱮ? ᱦᱮᱸ? ᱢᱟᱹᱱᱢᱤ ᱵᱚᱱ ᱜᱚᱡ ᱞᱮᱱᱠᱷᱟᱱ ᱯᱚᱨᱮ ᱫᱚ ᱢᱚᱪᱟ ᱨᱮᱠᱚ ᱥᱮᱸᱜᱮᱞ ᱟᱠᱚ ᱫᱚ, ᱵᱩᱸᱫᱤ ᱥᱮᱸᱜᱮᱞ ᱛᱮᱠᱚ ᱥᱮᱸᱜᱮᱞ ᱟᱠᱚ ᱜᱮᱭᱟ ᱥᱮ? ᱚ, ᱚᱱᱟ ᱜᱮ ᱵᱟ᱾ ᱥᱟᱞᱠᱷᱟᱱ ᱵᱟᱹᱵᱩ ᱫᱚ ᱴᱷᱤᱠ ᱜᱮ ᱠᱟᱹᱢᱤᱭᱮᱫᱟ, ᱥᱮᱸᱜᱮᱞ ᱟᱠᱚ ᱠᱟᱱᱟᱭ᱾ ᱦᱳᱭ᱾ ᱦᱮᱸ? ᱚᱱᱟ ᱥᱮᱸᱜᱮᱞ ᱛᱮᱜᱮ ᱦᱟᱸᱜ ᱠᱷᱟᱹᱛᱤ ᱛᱮᱠᱚ ᱞᱚ ᱟᱠᱟᱱ ᱛᱮ ᱢᱟ ᱠᱚ ᱡᱮᱞ ᱠᱷᱟᱱᱟ ᱢᱟ ᱠᱚ ᱤᱫᱤ ᱟᱠᱟᱫ ᱠᱚᱣᱟ ᱛᱟᱵᱚᱱ᱾ ᱟᱫᱚ ᱡᱮᱞ ᱠᱷᱟᱱᱟ ᱢᱟᱱᱮ ᱱᱟᱯᱟᱭᱚᱜ ᱞᱟᱹᱜᱤᱫ ᱛᱮ ᱚᱱᱟ ᱤᱭᱟᱹ ᱠᱚᱠᱚ, ᱢᱚᱦᱚᱞᱚᱝ ᱠᱚᱠᱚ ᱞᱟᱜᱟᱣ ᱠᱚᱣᱟ᱾ ᱥᱟᱞᱠᱷᱟᱱ ᱵᱟᱹᱵᱩ ᱴᱷᱤᱠ ᱜᱮᱭ ᱠᱟᱹᱢᱤᱭᱮᱫᱟ, ᱥᱮᱸᱜᱮᱞ ᱟᱠᱚ ᱠᱟᱱᱟ, ᱜᱚᱡ ᱯᱚᱨᱮ ᱠᱚ ᱥᱮᱸᱜᱮᱞ ᱠᱚᱣᱟ ᱥᱮ᱾ ᱚᱠᱚᱭ ᱮᱲᱮ ᱠᱟᱱᱟ? ᱟᱫᱚ ᱞᱤᱧ ᱩᱭᱦᱟᱹᱨ ᱵᱟᱲᱟ ᱠᱮᱫ ᱛᱮ ᱟᱹᱰᱤ ᱡᱳᱨ ᱠᱚ ᱵᱟᱜᱟᱣ ᱠᱟᱱᱟ᱾ ᱚᱠᱚᱭᱟᱜ ᱮᱲᱮ ᱠᱟᱹᱢᱤ ᱵᱟᱝ ᱢᱮᱱ ᱥᱟᱹᱨᱤ ᱠᱟᱛᱷᱟ᱾ ᱚᱠᱚᱭ ᱥᱟᱹᱨᱤ ᱠᱟᱹᱢᱤᱭᱟ ᱩᱱᱤ ᱫᱚ ᱠᱷᱟᱨᱟᱯᱚᱜᱼᱟ, ᱦᱮᱸ? ᱦᱮᱸ, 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 ᱦᱮᱸ᱾ ᱥᱟᱹᱨᱤ ᱥᱮ ᱵᱟᱝ? ᱥᱟᱹᱨᱤ ᱜᱮ ᱠᱟᱹᱢᱤᱭᱮᱫᱟᱭ, ᱜᱚᱡ ᱞᱮᱱᱠᱷᱟᱱ ᱥᱮᱸᱜᱮᱞ ᱟᱹᱜᱩᱭᱟ ᱢᱚᱪᱟ ᱨᱮ᱾ ᱦᱮᱸ, ᱦᱮᱸ᱾ ᱩᱱᱤ ᱫᱚ ᱵᱟᱹᱲᱤᱡ ᱫᱚ ᱵᱟᱭ ᱠᱟᱹᱢᱤᱭᱮᱫᱟ, ᱚᱱᱟᱛᱮ ᱟᱹᱞᱤᱧ ᱮᱲᱮ ᱜᱮ ᱵᱟᱹᱞᱤᱧ ᱢᱮᱛᱟ ᱠᱚᱣᱟ, ᱡᱚᱛᱚ ᱜᱮ ᱛᱟᱯᱟᱢ ᱠᱟᱱᱟ ᱠᱚ, ᱚᱱᱟ ᱦᱚᱸ ᱥᱟᱹᱨᱤ ᱫᱷᱚᱨᱚᱢ ᱠᱟᱱᱟ᱾ ᱥᱟᱹᱨᱤ ᱫᱷᱚᱨᱚᱢ ᱜᱮ ᱵᱟᱝ? ᱵᱟᱝ, ᱮᱲᱮ ᱫᱷᱚᱨᱚᱢ ᱜᱮ ᱵᱟᱹᱞᱤᱧ ᱢᱮᱛᱟ ᱛᱟᱠᱚᱣᱟ, ᱵᱩᱡᱽ ᱫᱟᱵᱮᱱ? ᱦᱮᱸ᱾ ᱦᱮᱸ᱾ ᱮᱲᱮ ᱵᱮᱱ ᱢᱮᱱ ᱠᱟᱜ ᱥᱮ ᱵᱮᱱ, ᱳ, ᱟᱢᱟᱜ ᱥᱟᱹᱨᱤ ᱫᱷᱚᱨᱚᱢ ᱠᱟᱱᱟ, ᱤᱧ ᱫᱚ ᱮᱲᱮ ᱫᱷᱚᱨᱚᱢ ᱢᱮᱛᱟ ᱠᱟᱹᱫᱤᱧ ᱠᱟᱱᱟ᱾ ᱟᱹᱰᱤ ᱞᱮ ᱵᱟᱜᱚ ᱠᱟᱱᱟ, ᱟᱫᱚᱧ ᱢᱮᱱᱮᱫᱼᱟ, ᱠᱚᱭᱚᱜ ᱵᱟᱲᱟ ᱟᱫ ᱠᱚᱛᱮᱧ ᱩᱭᱦᱟᱹᱨ ᱵᱟᱲᱟ ᱠᱮᱜᱼᱟ᱾ ᱟᱫᱚ ᱱᱚᱣᱟ ᱠᱚ ᱞᱟᱹᱭᱟ ᱜᱚᱢᱠᱮ᱾ ᱚᱱᱟ ᱫᱚ ᱟᱞᱮ ᱟᱹᱛᱩ ᱠᱷᱚᱱᱟᱜ ᱤᱱᱟᱹ 7 ᱠᱤᱞᱳᱢᱤᱴᱟᱨ ᱡᱷᱟᱹᱞ ᱨᱮ ᱢᱮᱱᱟᱜᱼᱟ᱾ ᱚ᱾ ᱦᱳᱭ, ᱟᱹᱰᱤ ᱫᱚ ᱵᱟᱭ ᱥᱟᱺᱜᱤᱧᱟ᱾ ᱦᱮᱸ᱾ ᱟᱫᱚᱧ ᱢᱮᱱᱮᱫᱼᱟ, ᱢᱚᱡᱟ ᱟᱠᱟᱱᱟ ᱠᱚ ᱢᱟ᱾ ᱦᱮᱸ, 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 ᱦᱮᱸ᱾ ᱵᱟᱝ, ᱱᱚᱣᱟ ᱠᱚᱫᱚ ᱮᱠᱪᱩᱭᱮᱞᱤ ᱡᱚ ᱠᱟᱹᱢᱤᱭᱮᱫᱼᱟ, ᱠᱟᱹᱢᱤ ᱦᱚᱪᱚᱣᱟᱭ ᱯᱮ᱾ ᱪᱮᱫ ᱞᱮᱠᱟᱭ ᱠᱟᱹᱢᱤᱭᱟ, ᱚᱱᱟ ᱨᱟᱭ ᱨᱮ ᱠᱷᱟᱨᱟᱯᱚᱜ ᱠᱟᱱᱟ, ᱛᱟᱦᱚᱞᱮ ᱫᱚ ᱢᱟᱹᱡᱷᱤ ᱦᱟᱲᱟᱢᱮ ᱚᱵᱡᱮᱠᱥᱚᱱ ᱫᱟᱲᱮᱭᱟᱜᱼᱟ᱾ ᱦᱮᱸ, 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 ᱦᱮᱸ᱾ ᱩᱱᱤ ᱨᱮᱦᱚᱸ ᱠᱚ ᱨᱩᱣᱟᱹ ᱦᱟᱹᱥᱩᱜ ᱟᱠᱚ, ᱵᱮᱢᱟᱨ ᱟᱡᱟᱨᱚᱜ ᱟᱠᱚ᱾ ᱦᱮᱸ᱾ ᱛᱟᱦᱚᱞᱮ ᱢᱮᱱᱟ, ᱮᱭᱟ, ᱱᱚᱣᱟ ᱯᱮ ᱵᱷᱩᱞ ᱟᱠᱟᱫ ᱠᱷᱟᱹᱛᱤᱨ ᱛᱮᱯᱮ ᱨᱩᱣᱟᱹ ᱟᱡᱟᱨᱚᱜ ᱠᱟᱱᱟ᱾ ᱚᱱᱟ ᱫᱚ ᱠᱟᱛᱷᱟ ᱫᱚ ᱵᱟᱝ ᱠᱟᱱᱟ᱾ ᱛᱟᱦᱚᱞᱮ ᱛᱚ ᱰᱟᱠᱛᱟᱨ ᱠᱚᱢᱟ ᱵᱟᱠᱚ ᱵᱷᱩᱞ ᱵᱟᱲᱟᱭᱟ, ᱩᱱᱠᱩ ᱦᱚᱲ ᱠᱚ ᱵᱮᱥ ᱟᱠᱟᱨ ᱜᱩᱡᱩᱜ ᱠᱟᱱ ᱜᱮᱭᱟ ᱠᱚ᱾ ᱜᱩᱡᱩᱜ ᱠᱟᱱ ᱜᱮᱭᱟ ᱠᱚ᱾ ᱦᱟᱱᱮ ᱤᱭᱟᱹ, ᱟᱫᱚ ᱚᱠᱚᱭ ᱟᱵᱚᱨᱮᱱ ᱤᱭᱟᱹ ᱨᱟᱥᱴᱨᱚᱯᱚᱛᱤ ᱛᱟᱦᱮᱸ ᱞᱮᱱᱟ ᱰᱚᱠᱴᱚᱨ ᱢᱚᱱᱢᱳᱦᱚᱱ ᱥᱤᱝ, ᱩᱱᱤ ᱡᱚᱛᱚ ᱦᱚᱲᱮ ᱜᱚᱴᱟ ᱵᱷᱟᱨᱚᱛ ᱵᱚᱨᱥᱚ ᱨᱮ ᱱᱟᱯᱟᱭ ᱫᱚᱦᱚ ᱛᱟᱦᱮᱱᱟ, ᱛᱟᱦᱚᱞᱮ ᱩᱱᱤ ᱴᱷᱮᱡ ᱫᱚ ᱜᱚᱡ ᱜᱮ ᱵᱟᱭ ᱜᱚᱡ ᱠᱚᱜ ᱠᱮᱭᱟ ᱦᱟᱹᱛᱤ᱾ ᱦᱮᱸ᱾ ᱛᱟᱦᱚᱞᱮ ᱚᱱᱟ ᱵᱚᱸᱜᱟ ᱵᱩᱨᱩ ᱞᱮᱠᱷᱟᱱ ᱜᱮ ᱦᱟᱸᱜ ᱵᱟᱝ ᱦᱟᱸᱜ ᱵᱮᱱ ᱨᱩᱣᱟᱹ ᱦᱟᱹᱥᱩᱜᱼᱟ, ᱚᱱᱠᱟ ᱠᱟᱛᱷᱟ ᱫᱚ ᱵᱟᱝ ᱠᱟᱱᱟ᱾ ᱛᱟᱦᱚᱞᱮ ᱛᱚ ᱦᱟᱱᱠᱩ ᱠᱷᱨᱤᱥᱴᱟᱱ ᱠᱚ ᱪᱮᱫᱟᱜ ᱟᱨᱚ ᱦᱟᱥᱯᱟᱛᱟᱞ ᱠᱚᱠᱚ ᱠᱷᱩᱞᱟᱹᱣ ᱮᱫᱟ? ᱚᱱᱟᱜᱮ, ᱢᱤᱫ ᱫᱤᱱ ᱚᱱᱟᱜᱤᱧ ᱩᱭᱦᱟᱹᱨᱮᱜᱼᱟ᱾ ᱟᱨ ᱟᱵᱚᱨᱮᱱ ᱤᱭᱟᱹ ᱥᱟᱞᱠᱷᱟᱱ ᱵᱟᱠᱚ ᱢᱮᱛᱟᱭᱟ, ᱥᱟᱹᱨᱤ ᱫᱷᱚᱨᱚᱢ ᱥᱟᱹᱨᱤ ᱠᱟᱛᱷᱟ, ᱡᱮ ᱡᱚᱛᱚ ᱢᱮᱛᱟᱭᱟ, ᱟᱹᱞᱤᱧ ᱦᱚᱸᱞᱤᱧ ᱢᱮᱱ ᱜᱮᱭᱟ ᱡᱤᱣᱮᱫ ᱵᱚᱸᱜᱟ ᱜᱮ, ᱩᱱᱠᱩ ᱦᱚᱸᱠᱚ ᱢᱮᱛᱟᱭ ᱠᱟᱱᱟ ᱡᱤᱣᱮᱫ ᱵᱚᱸᱜᱟ᱾ ᱟᱫᱚ ᱡᱤᱣᱮᱫ ᱵᱚᱸᱜᱟ ᱦᱩᱭ ᱠᱟᱛᱮ ᱦᱚᱸ ᱢᱤᱫ ᱫᱷᱟᱣ ᱨᱩᱣᱟᱹ ᱦᱟᱹᱥᱩᱭᱮᱱᱟ, ᱟᱹᱞᱤᱧ ᱞᱮᱠᱟᱜᱮ ᱟᱹᱞᱤᱧ ᱦᱟᱥᱯᱟᱛᱟᱞ ᱨᱮᱞᱤᱧ ᱵᱷᱚᱨᱛᱤ ᱞᱮᱱᱟ, ᱵᱩᱡᱽ ᱫᱟᱲᱮᱭᱟᱜ᱾ ᱦᱮᱸ᱾ ᱦᱮᱸ᱾ ᱦᱟᱥᱯᱟᱛᱟᱞ ᱨᱮ ᱢᱟᱱᱮ ᱡᱤᱣᱮᱫ ᱵᱚᱸᱜᱟ ᱦᱚᱸᱠᱚ ᱵᱷᱚᱨᱛᱤ ᱠᱮᱫᱮᱭᱟ᱾ ᱛᱟᱦᱞᱮ ᱚᱱᱟ ᱦᱚᱸ ᱦᱟᱥᱯᱟᱛᱟᱞ ᱵᱚᱱ ᱵᱟᱜᱟᱜ ᱜᱮᱭᱟ᱾ ᱡᱮᱛᱮ ᱨᱮᱦᱚᱸ ᱟᱸᱡᱚᱢ ᱵᱤᱱ, ᱱᱚᱣᱟ ᱠᱚᱫᱚ ᱢᱟᱱᱮ ᱟᱸᱫᱷᱟ ᱵᱤᱥᱣᱟᱹᱥ ᱠᱟᱱᱟ, ᱟᱹᱰᱤ ᱵᱟᱝ ᱴᱷᱤᱠ ᱡᱤᱱᱤᱥ ᱠᱟᱱ ᱛᱟᱵᱚᱱᱟ᱾ ᱟᱫᱚ ᱚᱱᱟᱛᱮ ᱟᱹᱞᱤᱧ ᱫᱚ ᱡᱚᱛᱚ ᱜᱮ ᱥᱟᱹᱨᱤ ᱫᱷᱚᱨᱚᱢ, ᱥᱟᱹᱨᱤ ᱥᱟᱹᱨᱤ ᱯᱮ ᱠᱟᱹᱢᱤ ᱠᱟᱱᱟ, ᱢᱟᱱᱮ ᱥᱟᱹᱨᱤ ᱫᱷᱚᱨᱚᱢ ᱠᱟᱱᱟ ᱯᱮ᱾ ᱚᱠᱚᱭ ᱦᱚᱸ ᱵᱟᱝ ᱮᱲᱮ᱾ ᱟᱫᱚᱧ ᱢᱮᱱᱮᱫᱼᱟ, ᱡᱩᱫᱤ ᱦᱟᱺᱰᱤ ᱵᱚᱸᱜᱟ ᱦᱚᱲ ᱠᱚ ᱛᱟᱦᱮᱸ ᱠᱚᱜ ᱛᱟᱵᱚᱱ, ᱠᱟᱴᱟ ᱫᱚᱞᱟᱱ ᱠᱚᱫᱚ ᱦᱩᱱᱟᱹᱝ ᱵᱟᱵᱚ ᱵᱮᱱᱟᱣ ᱠᱮᱭᱟ᱾ ᱵᱟ᱾ ᱦᱮᱸ? ᱦᱮᱸ᱾ ᱦᱟᱺᱰᱤ ᱵᱚᱸᱜᱟ ᱛᱮ ᱡᱩᱫᱤ ᱵᱚᱱ ᱠᱷᱟᱨᱟᱯᱚᱜ ᱠᱟᱱᱟ, ᱛᱟᱦᱚᱞᱮ ᱢᱟ ᱩᱱᱟᱹᱜ ᱦᱟᱺᱰᱤ ᱜᱮ ᱵᱚᱸᱜᱟ ᱠᱟᱛᱮ ᱩᱱᱟᱹᱜ ᱜᱤᱫᱽᱨᱟᱹ ᱦᱚᱸᱵᱚᱱ ᱧᱩ ᱦᱚᱪᱚ ᱠᱚᱣᱟ, ᱦᱟᱨᱟ ᱦᱚᱪᱚ ᱠᱚᱣᱟ ᱵᱚᱱ᱾ ᱦᱮᱸ, ᱦᱮᱸ, ᱦᱮᱸ᱾ ᱟᱹᱵᱤᱱ ᱚᱱᱟ ᱥᱚᱪ ᱠᱟᱛᱮ ᱟᱲᱟᱜ ᱟᱠᱚ ᱵᱤᱱ ᱥᱮ ᱢᱤᱫ ᱫᱮᱠᱷᱟ ᱜᱟᱱ, ᱢᱮᱛᱟ ᱠᱚ ᱵᱤᱱ, ᱵᱟᱞᱮ ᱜᱤᱫᱽᱨᱟᱹ ᱦᱚᱸᱵᱚᱱ ᱧᱩ ᱦᱚᱪᱚᱭᱮᱭᱟ ᱦᱟᱺᱰᱤ᱾ ᱦᱟᱺᱰᱤ ᱵᱚᱸᱜᱟ ᱢᱮᱱᱟᱜ ᱠᱚᱣᱟ ᱥᱮ ᱫᱟᱲᱮ᱾ ᱦᱮᱸ, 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 ᱦᱮᱸ᱾ ᱛᱚᱵᱮ ᱥᱮ ᱚᱱᱟ ᱨᱮᱵᱚᱱ ᱡᱤᱛᱟᱹᱜᱼᱟ᱾ ᱦᱮᱸ, ᱦᱮᱸ᱾ ᱥᱟᱹᱨᱤ ᱠᱟᱱᱟ ᱥᱮ ᱠᱷᱟᱹᱞᱤ ᱠᱟᱱᱟ ᱚᱱᱟ ᱦᱟᱺᱰᱤ ᱵᱚᱸᱜᱟ? ᱠᱷᱟᱹᱞᱤ ᱠᱟᱱᱟ᱾ ᱟᱸᱡᱚᱢ ᱵᱮᱱ, ᱚᱱᱟ ᱠᱚᱫᱚ ᱡᱚᱛᱚ ᱢᱚᱱᱚᱨᱳᱜᱽ ᱠᱟᱱᱟ᱾ ᱢᱚᱱᱚᱨᱳᱜᱽ ᱵᱟᱠᱷᱟᱱ ᱫᱚ ᱚᱱᱟ ᱫᱚ ᱚᱠᱚᱭ, ᱟᱪᱪᱷᱟ, ᱴᱷᱤᱠ ᱠᱟᱱᱟ᱾ ᱦᱮᱸ, ᱦᱮᱸ, ᱦᱮᱸ᱾ ᱦᱮᱸ? ᱪᱟᱞᱟᱜ ᱮᱠᱫᱚᱢ ᱩᱱᱤ ᱵᱟᱝᱟ, ᱧᱩ ᱵᱩᱞ ᱦᱚᱲ ᱵᱟᱝᱟ, ᱥᱚᱠᱛᱚ ᱦᱟᱺᱰᱤ ᱧᱩ ᱦᱚᱪᱚᱭᱮᱢ ᱟᱨ ᱱᱟᱹᱭ ᱥᱚᱛᱮ ᱦᱚᱲ᱾ ᱢᱮᱛᱟ ᱠᱚᱢ ᱢᱟ, ᱩᱱᱤ ᱦᱟᱺᱰᱤ ᱧᱩ ᱵᱚᱸᱜᱟ ᱟᱨ ᱥᱚᱛᱮ ᱵᱚᱸᱜᱟ᱾ ᱦᱮᱸ, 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 ᱦᱮᱸ᱾ ᱚᱠᱚᱭ ᱦᱟᱸᱜ ᱥᱟᱹᱨᱤ ᱵᱚᱸᱜᱟ ᱠᱟᱱᱟᱭ? ᱦᱮᱸ, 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 ᱦᱮᱸ᱾ ᱟᱨ ᱧᱩ ᱵᱚᱸᱜᱟ ᱦᱟᱸᱜ, ᱦᱮᱸ, ᱦᱮᱸ᱾ ᱦᱟᱺᱰᱤ ᱵᱚᱸᱜᱟ᱾ ᱦᱮᱸ᱾ ᱩᱱᱠᱤᱱ ᱵᱚ ᱯᱷᱟᱭᱴᱤᱝ ᱠᱤᱱᱟ, ᱚᱠᱚᱭ ᱠᱤᱱ ᱫᱟᱲᱮᱜ ᱠᱟᱱᱟ᱾ ᱵᱩᱡᱷᱟᱹᱣ? ᱠᱟᱹᱛ ᱛᱚᱞ ᱠᱤᱱ ᱦᱩᱭᱩᱜᱼᱟ ᱜᱚᱝᱠᱮ, ᱠᱟᱹᱛ᱾ ᱢᱤᱫᱴᱮᱱ ᱚᱱᱮ ᱠᱟᱹᱛ ᱵᱚ ᱛᱚᱞ ᱟᱹᱠᱤᱱᱟ, ᱟᱹᱵᱤᱱ ᱫᱚᱵᱤᱱ ᱜᱟᱱ ᱦᱚᱪᱚ ᱠᱚᱣᱟ, ᱥᱟᱹᱨᱤ ᱵᱚᱸᱜᱟ ᱥᱮ ᱥᱟᱹᱨᱤ ᱤᱭᱟᱹ, ᱧᱩ ᱵᱚᱸᱜᱟ ᱟᱨ ᱵᱟᱝ ᱧᱩ ᱵᱚᱸᱜᱟ᱾ ᱦᱮᱸ, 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 ᱦᱮᱸ᱾ ᱛᱚᱵᱮ ᱥᱮᱵᱚᱱ ᱫᱟᱲᱮᱜᱼᱟ᱾ ᱢᱤᱫᱴᱟᱝ, ᱦᱮᱸ ᱥᱮ, ᱟᱹᱞᱤᱧ ᱢᱤᱫᱴᱟᱝ ᱚᱡᱷᱟ ᱵᱟᱵᱟ᱾ ᱟᱫᱚᱧ ᱢᱮᱱᱟ, ᱚᱸᱰᱮ ᱜᱮ ᱵᱟᱝᱟ, ᱚᱸᱰᱮ ᱜᱮ ᱟᱫᱚ 50-50 ᱦᱟᱡᱟᱨ ᱫᱚ ᱫᱚᱦᱚ ᱟᱹᱠᱤᱱ ᱢᱮ᱾ ᱦᱮᱸ, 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 ᱦᱮᱸ᱾ ᱩᱱᱠᱤᱱ ᱚᱠᱚᱭ ᱥᱟᱹᱨᱤ ᱵᱚᱸᱜᱟᱭ ᱫᱟᱲᱮᱜ ᱠᱟᱱᱟ ᱥᱮ ᱧᱩ ᱵᱚᱸᱜᱟᱭ ᱫᱟᱲᱮᱜ ᱠᱟᱱᱟ? ᱦᱮᱸ, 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 ᱦᱮᱸ᱾ ᱟᱫᱚ ᱩᱱᱠᱤᱱ ᱫᱚ ᱚᱱᱠᱟ᱾ ᱟᱫᱚ ᱜᱟᱱᱚᱜᱼᱟ ᱥᱮ ᱵᱟᱝ? ᱫᱚᱢᱮ ᱜᱟᱱᱚᱜᱼᱟ᱾ ᱟᱹᱞᱤᱧ ᱚᱱᱟ ᱦᱳᱭ, ᱟᱫᱚ ᱢᱮᱛᱟ ᱠᱤᱱᱟ, ᱱᱚᱣᱟ 20-20 ᱦᱟᱡᱟᱨ ᱴᱟᱠᱟᱧ ᱮᱢᱟᱵᱤᱱ ᱠᱟᱱᱟ᱾ ᱦᱮᱸ᱾ ᱱᱟᱹᱭ 20 ᱴᱟᱠᱟ, ᱱᱟᱹᱭ 20 ᱦᱟᱡᱟᱨ᱾ ᱦᱮᱸ, ᱦᱮᱸ, ᱦᱮᱸ᱾ ᱢᱟ, ᱚᱠᱚᱭ ᱦᱟᱺᱰᱤ ᱧᱩ ᱵᱩᱞ ᱵᱚᱸᱜᱟ ᱟᱨ ᱱᱩᱭ ᱢᱟᱹᱡᱷᱤ, ᱥᱚᱛᱮ ᱵᱚᱸᱜᱟ᱾ ᱚᱠᱚᱭ ᱜᱮ ᱚᱠᱟ ᱨᱮᱠᱤᱱ ᱫᱟᱲᱮᱜᱼᱟ᱾ ᱦᱮᱸ, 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 ᱦᱮᱸ᱾ ᱩᱱᱠᱤᱱ ᱜᱮ ᱟᱫᱚ ᱤᱭᱟᱹ ᱠᱤᱱᱟ᱾ ᱦᱮᱸ, ᱦᱮᱸ, ᱦᱮᱸ᱾ ᱟᱨ ᱱᱩᱭ ᱫᱚ ᱥᱚᱠᱛᱚ ᱧᱩ ᱵᱩᱞ ᱦᱚᱪᱚ ᱠᱟᱭ ᱢᱮ, ᱟᱨ ᱥᱚᱛᱮ ᱦᱚᱸ ᱥᱚᱠᱛᱚ᱾ ᱢᱟ, ᱟᱢᱤᱡ ᱵᱚᱸᱜᱟᱭ ᱫᱟᱲᱮᱜᱼᱟ ᱥᱮ ᱦᱟᱹᱱᱤᱡ ᱵᱚᱸᱜᱟᱭ ᱫᱟᱲᱮᱜᱼᱟ, ᱠᱟᱹᱨᱤ ᱵᱚᱸᱜᱟ᱾ ᱦᱮᱸ, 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 ᱦᱮᱸ᱾ ᱵᱩᱡᱷᱟᱹᱣ? ᱟᱸᱡᱚᱢ ᱢᱮ, ᱢᱤᱫᱴᱮᱱ ᱚᱡᱷᱟ ᱵᱟᱵᱟ, ᱦᱮᱸ ᱥᱮ, 1986 ᱥᱟᱞ ᱨᱮ, ᱦᱮᱸ᱾ ᱦᱮᱸ᱾ ᱛᱚ, ᱢᱟᱱᱮ, ᱧᱩ ᱵᱩᱞ ᱚᱡᱷᱟ ᱟᱨ ᱢᱤᱫᱴᱤᱡ ᱵᱟᱝ ᱧᱩ ᱵᱩᱞ ᱚᱡᱷᱟ᱾ ᱦᱳᱭ, ᱮᱱᱛᱮ᱾ ᱚᱱᱠᱟ ᱜᱮᱠᱚ ᱵᱟᱜᱚ ᱠᱮᱫᱮ ᱵᱟᱠᱷᱟᱱ ᱫᱚ᱾ ᱢᱟ, ᱟᱞᱮ ᱚᱸᱰᱮ ᱤᱧ ᱛᱮᱧᱟᱝ ᱦᱚᱲ ᱚᱱᱠᱟ ᱞᱮᱫᱮᱭᱟ᱾ ᱦᱮᱸ᱾ ᱦᱳᱭ, ᱟᱞᱮ ᱛᱮᱧᱟᱝ ᱜᱮ, ᱱᱤᱡᱮᱨ ᱛᱮᱧᱟᱝ ᱜᱮ, ᱟᱹᱰᱤ ᱡᱳᱨᱮ ᱚᱡᱷᱟᱜᱼᱟ ᱥᱮ᱾ ᱦᱮᱸ, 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 ᱦᱮᱸ᱾ ᱟᱫᱚᱭ ᱢᱮᱱᱟ, "ᱰᱟᱹᱦᱲᱤᱧ ᱧᱮᱞ ᱧᱟᱢ ᱜᱚᱫ ᱟᱠᱟᱫ ᱠᱚᱣᱟ, ᱵᱚᱡᱷᱟᱜᱼᱟᱭ᱾" ᱦᱮᱸ, ᱦᱮᱸ, ᱦᱮᱸ᱾ ᱟᱫᱚ ᱩᱱᱤ ᱫᱚᱠᱚ ᱪᱮᱫ ᱠᱚ ᱪᱤᱠᱟᱹ ᱠᱮᱫᱟ, ᱵᱟᱹᱭᱦᱟᱹᱲ ᱨᱮ ᱦᱩᱲᱩ ᱯᱟᱴᱟᱭ ᱚᱰᱟᱣ ᱠᱟᱜᱼᱟ᱾ ᱦᱮᱸ, ᱦᱮᱸ, ᱦᱮᱸ᱾ ᱟᱨ ᱩᱱᱤ ᱟᱡ ᱠᱩᱢᱟᱹᱛ ᱠᱚᱲᱟ ᱜᱮ ᱦᱟᱸᱜ, ᱩᱱᱤ ᱠᱩᱢᱟᱹᱛ ᱠᱚᱲᱟ ᱦᱟᱸᱜ ᱮ ᱢᱮᱛᱟᱭ ᱠᱟᱱᱟ, "ᱦᱟᱭᱟ ᱠᱩᱢᱟᱹᱝ, ᱟᱹᱰᱤ ᱡᱳᱨ ᱰᱟᱹᱦᱲᱤ ᱠᱚ ᱩᱰᱩᱠᱚᱜᱼᱟ᱾" ᱦᱮᱸ᱾ ᱩᱱᱤ ᱫᱚᱭ ᱪᱤᱠᱟᱹ ᱠᱮᱜᱼᱟ ᱵᱩᱡᱷᱟᱹᱣ? ᱦᱮᱸ᱾ ᱩᱱᱤ ᱠᱩᱢᱟᱹᱛ ᱠᱚᱲᱟ ᱫᱚ ᱤᱫᱤ ᱠᱟᱛᱮ ᱥᱮᱸᱜᱮᱞ ᱮ ᱡᱩᱞ ᱠᱮᱜᱼᱟ ᱴᱟᱣᱟᱨ ᱨᱮ᱾ ᱜᱟᱹᱰᱤ ᱴᱟᱭᱟᱨ, ᱚᱱᱟ ᱥᱟᱭᱠᱮᱞ ᱴᱟᱭᱟᱨ ᱨᱮᱱᱟᱜ᱾ ᱦᱮᱸ᱾ ᱟᱨ ᱥᱚᱠᱛᱚ ᱠᱤᱱ ᱡᱩᱞ ᱠᱮᱫ ᱛᱮ, ᱦᱮᱸ᱾ ᱪᱮᱫ ᱠᱤᱱ ᱪᱤᱠᱟᱹ ᱠᱮᱜᱼᱟ ᱵᱩᱡᱷᱟᱹᱣ? ᱦᱮᱸ, ᱦᱮᱸ᱾ ᱟᱫᱚ ᱩᱱᱤ ᱢᱟ ᱡᱤᱣᱤᱫ ᱵᱚᱸᱜᱟ ᱠᱟᱱᱟ, ᱩᱱᱤ ᱫᱚ ᱵᱚᱸᱜᱟ ᱠᱟᱱ ᱨᱮᱥᱮ, ᱵᱷᱩᱛ ᱠᱟᱱ ᱨᱮᱥᱮ ᱫᱚ ᱫᱟᱹᱲᱟ᱾ ᱵᱩᱡᱷᱟᱹᱣ? ᱩᱱᱤ ᱫᱚᱠᱤᱱ ᱪᱤᱠᱟᱹ ᱠᱮᱜᱼᱟ? ᱡᱩᱞ ᱠᱮᱜᱼᱟ ᱠᱤᱱ, ᱦᱮᱸ? ᱦᱮᱸ, ᱦᱮᱸ, ᱦᱮᱸ᱾ ᱡᱩᱞ ᱠᱮᱫ ᱛᱮᱠᱤᱱ ᱚᱱᱟ ᱴᱩᱠᱩᱡ ᱨᱮᱠᱤᱱ ᱩᱠᱩ ᱠᱮᱜᱼᱟ ᱥᱮᱸᱜᱮᱞ᱾ ᱦᱮᱸ᱾ ᱟᱨ ᱠᱤᱱ ᱪᱟᱞᱟᱜᱼᱟ, ᱟᱨᱦᱚᱸ ᱚᱱᱟ ᱴᱩᱠᱩᱡ ᱠᱷᱚᱱᱟᱜ ᱥᱮᱸᱜᱮᱞ ᱫᱚᱠᱤᱱ, ᱚᱱᱟ ᱫᱚᱠᱤᱱ ᱩᱰᱩᱠᱟ᱾ ᱦᱮᱸ᱾ ᱩᱰᱩᱠ ᱛᱮ ᱟᱨ ᱠᱤᱱ ᱪᱟᱞᱟᱜᱼᱟ, ᱠᱤᱪᱷᱤ ᱥᱚᱢᱚᱭ ᱠᱤᱱ ᱪᱟᱞᱟᱜᱼᱟ᱾ ᱦᱮᱸ᱾ ᱟᱫᱚ ᱩᱱᱤ ᱢᱟ ᱦᱟᱹᱠᱩ ᱦᱟᱸᱜ ᱠᱚ ᱠᱩᱢᱵᱽᱲᱩ ᱠᱚᱣᱟ ᱥᱮ, ᱩᱱᱠᱩ ᱢᱟ ᱠᱚᱴᱟ ᱠᱚ ᱦᱟᱸᱜ ᱦᱚᱨᱦᱚ ᱟᱠᱟᱫ ᱠᱚᱣᱟ ᱠᱤᱱ ᱥᱮ᱾ ᱦᱮᱸ, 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 ᱦᱮᱸ᱾ ᱟᱫᱚᱭ ᱢᱮᱱᱟ, "ᱚᱱᱟ ᱢᱟ ᱥᱮᱸᱜᱮᱞ ᱢᱟ ᱦᱤᱡᱩᱜ ᱠᱟᱱ ᱜᱮᱭᱟ, ᱚᱱᱟ ᱢᱟ ᱵᱟᱭ ᱤᱬᱤᱡᱚᱜ ᱠᱟᱱᱟ᱾" ᱦᱮᱸ, ᱦᱮᱸ, ᱦᱮᱸ᱾ ᱠᱤᱪᱷᱤ ᱡᱷᱟᱹᱞ ᱤᱬᱤᱡ ᱧᱚᱜᱚᱜ ᱠᱟᱱᱟ, ᱟᱨᱦᱚᱸ ᱦᱤᱡᱩᱜ ᱠᱟᱱᱟᱭ ᱢᱮᱱᱮᱫᱼᱟ᱾ ᱦᱮᱸ᱾ ᱟᱫᱚ ᱥᱟᱺᱜᱤᱧ ᱠᱷᱚᱱᱟᱜ ᱮ ᱢᱮᱱᱟ, ᱟᱨᱦᱚᱸ ᱛᱟᱹᱦᱩ ᱥᱩᱨ ᱜᱮ ᱦᱤᱡᱩᱜ ᱠᱟᱱᱟ᱾ ᱩᱱ ᱡᱚᱦᱚᱜ ᱵᱚᱸᱜᱟ ᱠᱚ ᱢᱚᱱᱛᱚᱨ ᱢᱚᱱᱛᱚᱨ ᱛᱮ ᱵᱚᱸᱜᱟ ᱠᱚ ᱫᱟᱹᱲ ᱵᱟᱹᱜᱤᱭᱟᱜ ᱠᱚᱛᱮ ᱟᱨ ᱫᱟᱹᱲ ᱠᱮᱜᱼᱟ᱾ ᱩᱱᱤ ᱫᱟᱹᱭ ᱦᱚᱲ ᱦᱚᱸ ᱫᱟᱹᱲ ᱠᱮᱜᱼᱟ᱾ ᱱᱤᱡᱮᱨᱤᱧ ᱫᱟᱹᱭ᱾ ᱦᱮᱸ᱾ ᱟᱞᱮ᱾ ᱦᱮᱸ᱾ ᱵᱩᱡᱷᱟᱹᱣ, ᱩᱱᱤ ᱫᱟᱹᱭᱮ ᱢᱮᱱᱟ, "ᱱᱩᱭ ᱟᱢ ᱛᱮᱧᱟᱝ ᱠᱷᱟᱹᱛᱤᱨ ᱛᱮ, ᱦᱟᱹᱠᱩ ᱠᱚᱴᱟ ᱦᱚᱨᱦᱚ ᱠᱷᱟᱹᱛᱤᱨ ᱛᱮ ᱱᱚᱝᱠᱟ ᱫᱟᱹᱲ ᱦᱚᱪᱚ ᱠᱟᱹᱫᱤᱧᱟᱭ", ᱢᱮᱱᱮᱜᱼᱟ᱾ ᱱᱩᱭ ᱰᱟᱹᱦᱲᱤ ᱵᱚᱸᱜᱟ ᱠᱷᱟᱹᱛᱤᱨ ᱛᱮ᱾ ᱫᱚᱥᱟᱨ ᱦᱤᱞᱳᱜ ᱩᱱᱠᱤᱱ ᱦᱚᱲ ᱞᱟᱹᱭ ᱵᱟᱨᱮ ᱞᱟᱸᱫᱟ᱾ ᱚᱠᱚᱭᱮᱢ ᱟᱸᱡᱚᱢ ᱠᱚᱣᱟ? ᱪᱮᱫᱭᱟ, ᱦᱚᱞᱟ ᱫᱚ ᱰᱟᱹᱦᱲᱤ ᱫᱚ ᱚᱠᱟ ᱠᱷᱚᱱᱮ ᱦᱮᱡ ᱮᱱᱟ? ᱚᱱᱠᱟᱭ ᱠᱟᱱᱟ᱾ ᱫᱚᱥᱟᱨ ᱦᱤᱞᱳᱜ ᱜᱮ ᱦᱟᱸᱜ ᱠᱚᱢᱤᱴ ᱟᱠᱟᱱᱟ, ᱢᱤᱫ ᱫᱤᱱ ᱯᱚᱨᱮ᱾ ᱟᱠᱟ, ᱭᱟ, ᱰᱟᱹᱦᱲᱤ ᱮᱸᱜᱟᱛᱮ ᱱᱚᱝᱠᱟᱭ ᱦᱮᱡ ᱮᱱᱟ, ᱰᱟᱹᱦᱲᱤ ᱦᱮᱡ ᱮᱱᱟ, ᱮᱸᱜᱟᱛᱮ ᱵᱟᱭ ᱥᱟᱢᱵᱲᱟᱣ ᱞᱮᱱᱟ, ᱵᱚᱸᱜᱟ ᱛᱮᱦᱚᱸ ᱵᱟᱭ ᱛᱚᱞ ᱥᱟᱢᱵᱲᱟᱣ ᱞᱮᱱᱟᱭ ᱢᱮᱱᱮᱜᱼᱟ᱾ ᱟᱹᱞᱤᱧᱟᱜ ᱫᱩᱣᱟᱹᱨ ᱥᱩᱨ ᱨᱮ ᱦᱮᱡ ᱮᱱᱟᱭ ᱢᱮᱱᱮᱜᱼᱟ᱾ ᱟᱫᱚ ᱚᱱᱟ ᱴᱟᱣᱟᱨ ᱥᱚᱠᱛᱚ ᱠᱤᱱ ᱡᱩᱞ ᱠᱮᱜᱼᱟ, ᱫᱷᱟᱹᱣ ᱫᱷᱟᱹᱣ ᱫᱚ ᱵᱟᱭ ᱡᱩᱞ ᱨᱟᱠᱟᱵ ᱮᱱᱟ᱾ ᱟᱨ ᱦᱮᱸᱫᱮ ᱞᱩᱜᱽᱲᱤ ᱠᱤᱱ ᱦᱚᱨᱚᱜ ᱟᱠᱟᱫᱼᱟ᱾ ᱢᱟᱨᱚᱜ ᱟᱹᱱᱤᱡ ᱵᱚᱸᱜᱟ ᱞᱟᱜᱟᱭᱮᱢ ᱢᱮᱛᱟᱭ ᱠᱟᱱᱟ ᱠᱤᱱ᱾ ᱥᱟᱹᱨᱤ ᱵᱚᱸᱜᱟ ᱠᱟᱱ ᱛᱟᱢᱟᱭ ᱥᱮ ᱵᱷᱩᱛ ᱵᱚᱸᱜᱟ ᱠᱟᱱ ᱛᱟᱢᱟᱭ? ᱟᱨ ᱵᱚᱸᱜᱟᱢ ᱧᱟᱢᱮᱭᱟ, ᱫᱟᱹᱲ ᱛᱮ ᱚᱴᱷᱤᱠᱟᱹᱱ ᱮᱱᱟ ᱚᱡᱷᱟ ᱠᱚ᱾ ᱩᱱᱤ ᱫᱚ ᱟᱹᱰᱤ ᱡᱳᱨᱮ ᱚᱡᱷᱟᱜᱼᱟ ᱥᱮ, ᱟᱹᱰᱤ ᱡᱳᱨᱮ ᱮᱲᱮ ᱠᱚᱣᱟ ᱥᱮ᱾ ᱟᱨ ᱟᱸᱡᱚᱢ ᱢᱮ ᱛᱟᱦᱞᱮ, ᱟᱹᱞᱤᱧᱟᱜ 85 86 ᱥᱟᱞ ᱨᱮᱱᱟᱜ ᱜᱷᱚᱴᱚᱱᱟ᱾ ᱢᱟᱱᱮ, ᱟᱹᱞᱤᱧ ᱨᱩᱣᱟᱹ ᱞᱮᱱᱟ, ᱦᱮᱸ ᱥᱮ? ᱟᱨ ᱢᱤᱫᱴᱮᱱ ᱧᱩ ᱵᱩᱞ ᱚᱡᱷᱟᱭ ᱦᱮᱡ ᱠᱟᱱᱟ, ᱧᱩ ᱵᱩᱞ ᱟᱹᱞᱤᱧ, ᱦᱮᱸ᱾ ᱟᱫᱚ ᱚᱱᱠᱟ ᱩᱱ ᱟᱹᱞᱤᱧ ᱦᱚᱸ ᱚᱱᱠᱟ ᱜᱮ ᱡᱚᱛᱚ ᱰᱟᱠᱛᱟᱨ ᱫᱚ ᱚᱡᱷᱟ ᱠᱚ ᱞᱟᱹᱭ ᱵᱟᱲᱟᱭᱮᱫ ᱛᱟᱦᱮᱱᱟ᱾ ᱟᱫᱚ ᱠᱟᱹᱴᱤᱡ ᱡᱟᱹᱱᱤᱡ ᱵᱟᱵᱟ ᱫᱚ ᱩᱯᱨᱩᱢ ᱧᱚᱜ ᱜᱮ ᱚᱡᱷᱟᱭ ᱛᱟᱦᱮᱸ ᱞᱮᱱᱟ᱾ ᱟᱨ ᱟᱹᱞᱤᱧ ᱦᱮᱡ ᱞᱮᱱᱠᱷᱟᱱ ᱟᱫᱚ ᱢᱮᱱᱟ, "ᱚ, ᱱᱩᱭ ᱫᱚᱭ ᱰᱟᱹᱱ ᱜᱮ ᱞᱟᱜᱟᱣ ᱠᱟᱫᱮᱭᱟ ᱟᱹᱞᱤᱧ", ᱟᱨ ᱪᱮᱫ᱾ ᱟᱨ ᱫᱤᱠᱷᱩ ᱫᱚᱞᱤᱧ ᱨᱳᱜᱚᱜ ᱠᱟᱱᱟ, ᱵᱩᱡᱽ ᱫᱟᱵᱮᱱ? ᱦᱮᱸ᱾ ᱟᱫᱚ ᱢᱤᱫᱴᱮᱱ ᱨᱟᱹᱯᱩᱫ ᱟᱹᱥᱤ ᱚᱠᱟ ᱥᱮᱫ ᱠᱷᱚᱱ ᱪᱚᱭ ᱧᱟᱢ ᱜᱚᱫ ᱠᱮᱫᱟᱭ᱾ ᱦᱚᱸ, ᱢᱮᱱᱫᱟ, "ᱢᱟᱨᱟᱝ ᱰᱟᱹᱱᱮ ᱞᱟᱜᱟᱣ ᱠᱟᱜ ᱢᱮᱭᱟ᱾" ᱦᱮᱸ᱾ ᱰᱟᱹᱱ ᱦᱟᱸᱜ ᱮ ᱪᱷᱟᱲᱟᱭ ᱛᱟᱹᱞᱤᱧ ᱞᱟᱹᱜᱤᱫ ᱵᱩᱫ ᱰᱟᱹᱱ᱾ ᱦᱮᱸ, ᱦᱮᱸ᱾ ᱟᱫᱚ ᱢᱤᱫᱴᱮᱱ ᱥᱟᱦᱟᱱ ᱯᱟᱛᱲᱟ ᱟᱹᱜᱩ ᱠᱮᱫ ᱠᱚ ᱱᱚᱝᱠᱟᱭ ᱴᱷᱚᱠᱟ ᱠᱮᱫ ᱞᱤᱧᱟ ᱫᱮᱭᱟ ᱨᱮ᱾ ᱟᱭᱳ ᱜᱚ᱾ ᱦᱮᱸ᱾ ᱰᱟᱹᱱ ᱵᱷᱩᱛ ᱢᱟ ᱵᱟᱭ ᱟᱭᱳ ᱜᱚ ᱞᱮᱫᱟ, ᱟᱹᱞᱤᱧ ᱞᱤᱧ ᱟᱭᱳ ᱜᱚ ᱠᱮᱫᱟ᱾ ᱟᱹᱞᱤᱧ ᱞᱤᱧ ᱵᱮᱨᱮᱫ ᱮᱱ ᱠᱷᱟᱱ ᱨᱩᱜᱤ ᱦᱚᱲ ᱫᱚ ᱵᱮᱨᱮᱫ ᱥᱟᱶ ᱠᱟᱛᱮ ᱱᱚᱝᱠᱟ ᱚᱡᱷᱟ ᱞᱤᱧ ᱛᱟᱣᱟᱜ ᱞᱮᱫᱮᱭᱟ᱾ ᱦᱮᱸ᱾ ᱟᱹᱞᱤᱧ ᱟᱭᱳ ᱜᱚᱞᱤᱧ ᱢᱮᱱ ᱞᱮᱠᱷᱟᱡ ᱵᱟᱵᱟ ᱜᱚ ᱵᱚᱞᱮ, ᱵᱟᱵᱟ ᱜᱚᱞᱤᱧ ᱢᱮᱱ ᱦᱚᱪᱚ ᱞᱮᱫᱮᱭᱟ᱾ ᱟᱲᱟᱜ ᱫᱚ ᱵᱟᱹᱞᱤᱧ ᱟᱲᱟᱜ ᱠᱟᱫᱮᱭᱟ᱾ ᱦᱮᱸ᱾ ᱟᱫᱚ ᱚᱱᱟ ᱫᱚ ᱟᱹᱞᱤᱧ ᱴᱷᱮᱱ ᱫᱚ ᱚᱡᱷᱟ ᱢᱚᱡᱷᱟ ᱵᱟᱠᱚ ᱥᱩᱨ ᱵᱟᱲᱟᱜᱼᱟ᱾ ᱚᱠᱟᱛᱮ ᱯᱷᱟᱨᱪᱟᱜᱼᱟ, ᱚᱱᱟ ᱫᱚ ᱵᱟᱢ ᱯᱷᱟᱨᱪᱟᱭᱮ ᱠᱟᱱᱟ᱾ ᱟᱫᱚ ᱟᱲᱟᱜ ᱛᱚ ᱵᱟᱝ, ᱵᱟᱵᱟ ᱟᱭᱳ ᱛᱟᱨᱯᱚᱨᱮ ᱦᱮᱡ ᱮᱱᱟᱭ᱾ ᱢᱮᱱᱟ, "ᱴᱷᱚᱠᱟ ᱠᱟᱛᱮ ᱤᱧᱮᱢ ᱵᱮᱥᱤᱧ ᱞᱟᱹᱜᱤᱫ᱾ ᱱᱩᱱᱟᱹᱜ ᱨᱟᱱ ᱡᱚᱢ ᱠᱟᱛᱮ ᱵᱟᱹᱧ ᱵᱮᱥᱚᱜ ᱠᱟᱱᱟ, ᱴᱷᱚᱠᱟ ᱠᱟᱛᱮᱢ ᱵᱮᱥᱤᱧᱟ᱾ ᱟᱨ ᱚᱱᱠᱟ ᱟᱹᱰᱤ ᱫᱤᱱ ᱟᱜᱷᱟᱛ ᱛᱟᱦᱮᱸ ᱞᱮᱱ ᱛᱟᱹᱞᱤᱧᱟ ᱜᱚᱢᱠᱮ, ᱵᱩᱡᱽ ᱫᱟᱵᱮᱱ?" ᱦᱮᱸ, ᱦᱮᱸ᱾ ᱛᱚ ᱵᱟᱵᱟ ᱡᱚᱛᱚ ᱠᱷᱚᱱ ᱵᱟᱭ ᱦᱮᱡ ᱞᱮᱱᱟ, ᱟᱲᱟᱜ ᱫᱚ ᱵᱟᱹᱞᱤᱧ ᱟᱲᱟᱜ ᱞᱮᱫᱮᱭᱟ᱾ ᱵᱟᱵᱟᱭ ᱢᱮᱱᱫᱟ, "ᱵᱟᱹᱵᱩ ᱟᱲᱟᱜ ᱠᱟᱭ ᱢᱮ", ᱢᱮᱛᱟᱞᱤᱧ ᱠᱟᱱᱟᱭ, ᱵᱩᱡᱽ ᱫᱟᱢ? ᱦᱮᱸ᱾ ᱟᱫᱚ ᱚᱱᱟ ᱫᱚ ᱚᱡᱷᱟ ᱢᱚᱡᱷᱟ ᱡᱚᱛᱚ ᱜᱮᱞᱤᱧ ᱵᱚᱡᱷᱟᱣᱮᱫ ᱠᱚᱣᱟ᱾ ᱦᱮᱸ᱾ ᱢᱟᱱᱮ ᱡᱟᱦᱟᱸ ᱮᱲᱮ ᱥᱮᱫ ᱜᱮ ᱥᱟᱹᱨᱤ ᱨᱮᱠᱚ ᱪᱟᱞᱟᱜ ᱠᱟᱱᱟ᱾ ᱦᱮᱸ᱾ ᱵᱤᱜᱽᱜᱟᱱ ᱥᱚᱢᱢᱚᱛᱚ ᱵᱷᱟᱵᱽᱛᱮ ᱫᱮᱞᱟ ᱱᱚᱣᱟ ᱵᱚᱱ ᱯᱟᱸᱡᱟᱭᱟ, ᱥᱟᱹᱨᱤ ᱨᱮ, ᱥᱟᱹᱨᱤ ᱟᱵᱤᱥᱠᱟᱨ ᱦᱩᱭᱩᱜᱼᱟ᱾ ᱱᱚᱜᱼᱚᱭ ᱡᱮᱢᱚᱱ ᱨᱟᱱ ᱠᱚ ᱨᱤᱥᱟᱨᱪ ᱮᱫᱟ, ᱦᱮᱸ ᱥᱮ? ᱟᱫᱚ ᱱᱚᱛᱮ ᱫᱚ ᱵᱟᱝ ᱟᱛᱟ ᱠᱚ ᱠᱟᱱᱟ᱾ ᱟᱨ ᱚᱱᱮ ᱢᱤᱫᱴᱤᱡ ᱟᱲᱟᱜ ᱠᱟᱫᱟᱞᱤᱧ, ᱧᱮᱞ ᱵᱮᱱ ᱦᱟᱸᱜ, ᱢᱚᱫᱚᱱ᱾